Audio Jungle. ᱟᱪᱪᱷᱟ, ᱦᱟᱨᱟᱢ ᱡᱟᱫᱟ, ᱞᱟᱦᱟ ᱥᱮᱫ ᱦᱤᱡᱩᱜ ᱢᱮ᱾ ᱚᱱᱠᱟ ᱫᱚ ᱟᱞᱚᱢ ᱠᱚᱭᱚᱜᱟ, ᱵᱚᱛᱚᱨᱚᱜ ᱠᱟᱹᱱᱟᱹᱧ᱾ ᱟᱪᱪᱷᱟ, ᱚᱠᱟ ᱮᱝᱜᱮᱞ ᱛᱮᱢ ᱧᱮᱞ ᱠᱤᱫᱤᱧ ᱛᱮᱢ ᱫᱟᱫᱟᱣ ᱟᱹᱫᱤᱧᱟ? ᱦᱮᱸ? ᱚᱠᱟ ᱮᱝᱜᱮᱞ ᱛᱮ ᱫᱟᱫᱟ ᱞᱮᱠᱟ ᱫᱚᱢ ᱧᱮᱞ ᱠᱤᱫᱤᱧᱟ ᱱᱟ? ᱢᱟᱱᱮ ᱫᱤᱱ ᱦᱤᱞᱳᱜ ᱚᱵᱷᱭᱟᱥ ᱛᱚ, ᱦᱤᱲᱤᱧ ᱜᱚᱫ ᱟᱠᱟᱫ ᱤᱧ, ᱚᱱᱟ ᱠᱷᱟᱹᱛᱤᱨ ᱤᱧ ᱫᱟᱫᱟᱣᱟᱫ ᱢᱮᱭᱟ᱾ ᱵᱟᱹᱧ ᱵᱟᱰᱟᱭ ᱫᱟᱲᱮᱭᱟᱜ ᱱᱤᱛᱚᱜ ᱫᱚᱢ ᱦᱟᱨᱟᱢ ᱡᱟᱫᱟ ᱠᱟᱱᱟ, ᱦᱳᱭ ᱥᱮ? ᱪᱮᱫᱟᱜ, ᱢᱤᱫ ᱵᱮᱲᱟ ᱡᱩᱫᱤᱢ ᱥᱟᱸᱜᱟᱛᱤᱧ ᱠᱷᱟᱱ ᱡᱟᱜᱮ ᱢᱚᱱᱮ ᱠᱚᱦᱚᱸ ᱛᱚ ᱨᱟᱹᱥᱠᱟᱹ ᱠᱚᱜ ᱛᱤᱧᱟ᱾ ᱟᱪᱪᱷᱟ, ᱛᱟᱹᱭ ᱥᱮ ᱪᱮᱫ? ᱟᱫᱚ ᱵᱟᱠᱷᱟᱡ ᱫᱚ᱾ ᱟᱪᱪᱷᱟ, ᱢᱟᱧ ᱥᱟᱸᱜᱟᱛᱟᱫ ᱢᱮᱭᱟ᱾ ᱮ ᱥᱟᱸᱜᱟᱛ᱾ ᱮ ᱥᱟᱸᱜᱟᱛᱚᱜ ᱠᱟᱱᱟᱭ᱾ ᱢᱟᱲᱟᱝ ᱨᱮᱜᱮ ᱜᱚᱴᱟ ᱫᱟᱜ ᱮᱢ ᱵᱚᱰᱮ ᱠᱟᱫᱟ, ᱟᱫᱚ ᱛᱟᱭᱚᱢ ᱛᱮᱫᱚᱢ ᱢᱤᱛᱟᱹᱧ ᱠᱟᱱᱟ ᱧᱩᱭ ᱢᱮ᱾ ᱟᱫᱚ ᱜᱟᱱᱚᱜ ᱜᱮᱭᱟ? ᱟᱢ ᱪᱮᱫ ᱞᱟᱹᱜᱤᱫ ᱮᱢ ᱦᱮᱡ ᱟᱠᱟᱱᱟ ᱚᱱᱟ ᱞᱟᱹᱭ ᱢᱮ᱾ ᱪᱮᱫ ᱞᱟᱹᱜᱤᱫ ᱤᱧ ᱦᱮᱡ ᱟᱠᱟᱱᱟ? ᱱᱚᱰᱮᱧ ᱛᱟᱣᱟᱜ ᱜᱚᱡ ᱢᱮ ᱞᱟᱹᱜᱤᱫ᱾ ᱢᱮᱱᱮᱫᱼᱟᱭ ᱪᱮᱫ ᱞᱟᱹᱜᱤᱫ ᱮᱢ ᱦᱮᱡ ᱟᱪᱪᱷᱟ, ᱤᱧ ᱱᱚᱰᱮᱢ ᱜᱚᱡᱤᱧ ᱠᱷᱟᱱ ᱪᱮᱫ ᱤᱧᱟᱹᱜ ᱰᱮᱰ ᱵᱚᱰᱤᱢ ᱤᱫᱤᱭᱟ? ᱛᱷᱤᱨᱚᱜ ᱢᱮ ᱱᱟ᱾ ᱠᱚᱲᱟ ᱠᱚ ᱟᱸᱡᱚᱢ ᱯᱮ, ᱥᱮᱨᱮᱧ ᱛᱟᱞᱟ ᱛᱮᱯᱮ ᱨᱟᱹᱥᱠᱟᱹᱜ ᱠᱟᱱ ᱛᱟᱵᱚᱱᱟ, ᱚᱱᱟ ᱫᱚ ᱱᱟᱯᱟᱭ ᱜᱮ, ᱦᱚᱸ ᱪᱮ? ᱛᱚᱵᱮ ᱱᱚᱣᱟ ᱞᱟᱭᱤᱴ ᱨᱮ ᱪᱚᱨᱚᱠ ᱪᱤᱠᱟᱹᱲᱮ ᱧᱮᱞᱚᱜ ᱠᱟᱱᱟ, ᱱᱚᱣᱟ ᱛᱮᱫᱚ ᱟᱞᱚᱯᱮ ᱨᱟᱹᱥᱠᱟᱹᱜᱼᱟ, ᱦᱮᱸ ᱥᱮ? ᱪᱮᱫᱟᱜ ᱥᱮ ᱠᱩᱲᱤ ᱡᱩᱫᱤ ᱯᱮ ᱠᱩᱥᱤᱭᱟᱠᱚᱣᱟ, ᱛᱟᱦᱞᱮ ᱟᱫᱷᱟᱨ ᱠᱟᱨᱰ ᱧᱮᱞ ᱠᱟᱛᱮ ᱠᱩᱥᱤᱭᱟᱠᱚ ᱯᱮ, ᱦᱮᱸ ᱪᱮ? ᱤᱧ ᱫᱚ ᱠᱳᱱᱳ ᱠᱤᱱᱛᱩ ᱵᱟᱹᱧ ᱢᱮᱠᱟᱯ ᱟᱠᱟᱱᱟ, ᱦᱮᱸ? ᱟᱨ ᱡᱟᱦᱟᱸ ᱞᱮᱠᱟ ᱢᱤᱱᱟᱹᱧᱟ ᱚᱱᱠᱟ ᱜᱮ᱾ ᱵᱟᱢ ᱢᱮᱠᱟᱯ ᱟᱠᱟᱱᱟ? ᱚᱦᱚᱸ, ᱚᱦᱚᱸ᱾ ᱛᱟ ᱚᱱᱟ ᱞᱩᱴᱤ ᱫᱚ ᱪᱤᱠᱟᱹ ᱟᱨᱟᱜ ᱮᱱ ᱛᱟᱢᱟ? ᱚᱱᱟ ᱫᱚᱧ ᱟᱨᱟᱜ ᱟᱠᱟᱜᱼᱟ᱾ ᱦᱮᱸ ᱱᱟ, ᱥᱮ ᱦᱟᱱᱟ ᱵᱟᱹᱭᱦᱟᱹᱲ ᱨᱮ ᱥᱮᱱ ᱠᱟᱛᱮ ᱡᱟᱦᱟᱸᱭᱟᱜ ᱢᱟᱭᱟᱝ ᱮᱢ ᱪᱮᱯᱮᱡ ᱟᱠᱟᱜᱼᱟ? ᱦᱚᱸ? ᱢᱮᱱ ᱟᱠᱟᱜᱼᱟᱭ ᱵᱟᱹᱧ ᱢᱮᱠᱟᱯᱚᱜ ᱠᱟᱱᱟ᱾ ᱴᱷᱤᱠ ᱜᱮᱠᱚ ᱢᱮᱱᱟ, ᱠᱩᱲᱤ ᱯᱮ ᱢᱮᱠᱟᱯ ᱞᱮᱱᱠᱷᱟᱱ ᱫᱚᱯᱮ ᱧᱮᱞᱚᱜᱼᱟ ᱵᱚᱸᱜᱟ ᱠᱩᱲᱤ ᱞᱮᱠᱟ᱾ ᱢᱟᱱᱟᱜ ᱠᱟᱹᱱᱟᱹᱧ, ᱠᱩᱲᱤ ᱯᱮ ᱢᱮᱠᱟᱯ ᱞᱮᱱᱠᱷᱟᱱ ᱯᱮ ᱧᱮᱞᱚᱜᱼᱟ ᱵᱚᱸᱜᱟ ᱠᱩᱲᱤ ᱞᱮᱠᱟ, ᱟᱨ ᱚᱱᱟ ᱢᱮᱠᱟᱯ ᱡᱚᱠᱷᱚᱱ ᱦᱟᱱᱛᱮ ᱱᱟᱛᱮᱜ ᱛᱟᱯᱮ, ᱛᱚᱠᱷᱚᱱ ᱫᱚᱯᱮ ᱧᱮᱞᱚᱜᱼᱟ ᱵᱩᱲᱦᱤ ᱜᱟᱹᱲᱤ ᱞᱮᱠᱟ᱾ ᱦᱮᱸ, ᱪᱮᱫ ᱟᱫᱚ ᱠᱚᱠᱚᱨᱮᱸᱜᱟ ᱞᱮᱠᱟ ᱫᱚᱢ ᱠᱚᱭᱚᱜ ᱟᱠᱟᱫᱤᱧᱟ? ᱡᱚᱢ ᱢᱮᱭᱟ ᱞᱟᱝ ᱟᱢ᱾ ᱦᱮᱸ᱾ ᱚᱱᱟ ᱛᱮᱞᱟᱝ ᱠᱚᱭᱚᱜ ᱟᱠᱟᱫ ᱢᱮᱭᱟ᱾ ᱠᱷᱟᱹᱞᱤ ᱩᱞᱴᱟᱹ ᱯᱟᱞᱴᱟ ᱜᱮᱢ ᱢᱤᱛᱟᱹᱧ ᱠᱟᱱᱟ᱾ ᱪᱮᱫ? ᱞᱟᱭᱤᱱ ᱨᱮᱭᱟᱜ ᱠᱟᱛᱷᱟ ᱵᱟᱢ ᱞᱟᱹᱭᱮᱜᱼᱟ, ᱠᱷᱟᱹᱞᱤ ᱩᱞᱴᱟᱹ ᱯᱟᱞᱴᱟ ᱜᱮ ᱞᱟᱹᱭᱮᱜᱼᱟ᱾ ᱚ, ᱛᱟᱨ ᱢᱟᱱᱮ ᱞᱟᱭᱤᱱ ᱨᱮ ᱦᱤᱡᱩᱜ ᱥᱟᱱᱟᱭᱮᱫ ᱢᱮᱭᱟ ᱵᱟᱝ? ᱟᱢ ᱜᱮ ᱞᱟᱭᱤᱱ ᱨᱮ ᱦᱤᱡᱩᱜ ᱢᱮ᱾ ᱛᱟᱞᱟ ᱞᱟᱭᱤᱱ ᱨᱮ ᱦᱤᱡᱩᱜ ᱢᱮ, ᱦᱳᱭ᱾ ᱫᱷᱟᱨᱮ ᱥᱮᱫ ᱠᱚᱫᱚ ᱵᱟᱝᱟ᱾ ᱟᱪᱪᱷᱟ, ᱩᱱᱟᱹᱜ ᱪᱚᱨᱚᱠ ᱪᱤᱠᱟᱹᱲᱮᱢ ᱧᱮᱞᱚᱜ ᱠᱟᱱᱟ, ᱤᱧᱟᱹᱜ ᱫᱚ ᱢᱤᱫᱴᱮᱱ ᱠᱟᱛᱷᱟ ᱜᱮ, ᱟᱨ ᱟᱯᱮ ᱚᱲᱟᱜ ᱨᱮᱫᱚ ᱟᱢ ᱫᱚᱢ ᱪᱤᱞᱤ ᱠᱟᱱᱟ? ᱱᱩᱭ ᱞᱮᱠᱟ ᱵᱚᱠᱟ ᱫᱚ ᱵᱟᱠᱚ ᱡᱚᱱᱚᱢ ᱟᱠᱟᱫ᱾ ᱪᱤᱞᱤ ᱠᱟᱹᱱᱟᱹᱧ? ᱟᱞᱮ ᱚᱲᱟᱜ ᱨᱮᱫᱚᱧ ᱯᱩᱥᱤ ᱠᱟᱱᱟ᱾ ᱩᱞᱴᱟᱹ ᱯᱟᱞᱴᱟ ᱨᱚᱲ ᱦᱚᱪᱚᱧ ᱠᱟᱱᱟ᱾ ᱟᱢ ᱫᱚ ᱵᱟᱢ ᱵᱟᱲᱟᱭᱟ ᱟᱞᱮ ᱚᱲᱟᱜ ᱨᱮᱫᱚᱧ ᱠᱩᱲᱤ ᱠᱟᱱᱟ ᱥᱮ ᱯᱩᱥᱤ ᱞᱮᱠᱟᱢ ᱧᱮᱞᱤᱧ ᱠᱟᱱᱟ? ᱮᱱᱟ ᱦᱚᱸ ᱠᱩᱲᱤ ᱫᱚᱢ ᱠᱩᱲᱤ ᱠᱟᱱ ᱜᱮᱭᱟ᱾ ᱟᱫᱚ? ᱢᱮᱱᱮᱫ ᱟᱹᱧ ᱡᱮ ᱟᱯᱮ ᱚᱲᱟᱜ ᱨᱮᱫᱚᱢ ᱚᱠᱚᱭᱴᱟᱜ ᱠᱟᱱᱟ? ᱛᱚ ᱚᱱᱟ ᱵᱟᱢ ᱠᱩᱞᱤᱧ ᱠᱟᱱᱟ, ᱞᱟᱹᱭᱮᱫᱼᱟ ᱟᱯᱮ ᱚᱲᱟᱜ ᱨᱮᱱ ᱫᱚᱢ ᱪᱤᱞᱤ ᱠᱟᱱᱟ? ᱟᱨ ᱪᱤᱞᱤ ᱠᱟᱱᱟ? ᱠᱩᱲᱤ ᱞᱮᱠᱟ ᱵᱟᱢ ᱧᱮᱞᱤᱧ ᱠᱟᱱ ᱠᱷᱟᱱ ᱫᱚᱧ ᱯᱩᱥᱤ ᱠᱟᱱᱟ᱾ ᱟᱹᱲᱤᱥ ᱜᱮᱢ ᱵᱩᱡᱷᱟᱹᱣᱟ, ᱨᱚᱲ ᱦᱚᱸ ᱵᱟᱝ ᱥᱟᱱᱟᱧᱟ᱾ ᱮᱭᱟ, ᱤᱧ ᱫᱚ ᱟᱞᱮ ᱚᱲᱟᱜ ᱨᱮᱱ ᱫᱚᱧ ᱢᱟᱨᱟᱝ ᱢᱟᱹᱭ ᱠᱟᱱᱟ᱾ ᱦᱮᱸ, ᱛᱤᱱᱟᱹᱜ ᱢᱚᱡᱮ ᱢᱮᱱ ᱜᱚᱫ ᱠᱮᱫᱟ, ᱟᱞᱮ ᱚᱲᱟᱜ ᱨᱮᱱ ᱫᱚᱧ ᱢᱟᱨᱟᱝ ᱢᱟᱹᱭ ᱠᱟᱱᱟ᱾ ᱱᱚᱝᱠᱟ ᱟᱸᱡᱚᱢᱚᱜ ᱠᱟᱱᱟ, ᱢᱟᱨᱟᱝ ᱢᱟᱹᱭ ᱫᱚ ᱵᱟᱝ, ᱢᱚᱱᱮ ᱦᱩᱭᱩᱜ ᱠᱟᱱᱟ ᱢᱮᱱ ᱠᱮᱫᱟ ᱟᱢ ᱫᱚ ᱟᱯᱮ ᱚᱲᱟᱜ ᱨᱮᱱᱮᱢ ᱢᱟᱨᱟᱝ ᱜᱟᱹᱭ ᱠᱟᱱᱟ᱾ ᱦᱟᱯᱮ, ᱛᱷᱤᱨᱚᱜ ᱯᱮ, ᱠᱷᱟᱹᱞᱤ ᱠᱚ ᱦᱳᱭ ᱦᱳᱭᱮᱜᱼᱟ᱾ ᱟᱹᱰᱤ ᱟᱪᱪᱷᱟ, ᱠᱷᱟᱨᱟᱯ᱾ ᱤᱧ ᱢᱟ ᱟᱹᱰᱤ ᱡᱳᱨᱮᱢ ᱠᱩᱞᱤ ᱠᱤᱫᱤᱧᱟ᱾ ᱦᱮᱸ᱾ ᱟᱪᱪᱷᱟ, ᱞᱟᱹᱭ ᱢᱮᱥᱮ, ᱟᱢ ᱫᱚ ᱟᱯᱮ ᱚᱲᱟᱜ ᱨᱮᱱ ᱫᱚᱢ ᱪᱤᱞᱤ ᱠᱟᱱᱟ? ᱪᱤᱞᱤ ᱠᱟᱱᱟᱢ? ᱤᱧ ᱠᱚᱲᱟ ᱠᱟᱹᱱᱟᱹᱧ᱾ ᱚᱱᱟ ᱫᱚᱧ ᱵᱟᱲᱟᱭ ᱜᱮᱭᱟ᱾ ᱵᱟᱲᱟᱭ ᱜᱤᱭᱟᱹᱧ ᱫᱚ ᱪᱮᱫ? ᱛᱟᱦᱞᱮ ᱟᱢ ᱦᱚᱸᱛᱚ ᱚᱱᱠᱟ ᱜᱮᱢ ᱠᱩᱞᱤᱧ ᱠᱟᱱᱟ᱾ ᱚᱱᱟ ᱛᱮᱜᱮ ᱮᱱᱟᱱ ᱫᱚ ᱚᱱᱟ ᱵᱟᱵᱟᱱ ᱜᱷᱟᱹᱴᱤ ᱨᱮᱫᱚ ᱜᱟᱹᱲᱤ ᱫᱚᱠᱚ ᱨᱟᱪᱟᱜ ᱮᱫ ᱢᱮ ᱛᱟᱦᱮᱸᱫ᱾ ᱫᱤᱥᱟᱹᱭᱮᱫ ᱟᱢ ᱛᱚ? ᱩᱞᱴᱟᱹ ᱩᱞᱴᱟᱹᱢ ᱠᱩᱞᱤᱭᱟ᱾ ᱮᱭᱟ, ᱵᱮᱥ ᱠᱚᱡ ᱛᱮ ᱞᱟᱹᱭ ᱥᱟᱱᱟᱭᱮᱫ ᱢᱮᱭᱟ ᱞᱟᱹᱭ ᱢᱮ, ᱟᱨ ᱵᱟᱠᱷᱟᱱ ᱦᱳᱭ, ᱚᱱᱟᱜᱤᱧ ᱠᱩᱞᱤᱭᱮᱫ ᱢᱮᱭᱟ ᱡᱮ ᱟᱯᱮ ᱚᱲᱟᱜ ᱨᱮᱱ, ᱟᱯᱮ ᱟᱛᱳ ᱨᱮᱱ ᱟᱢ ᱫᱚᱢ ᱪᱤᱞᱤ ᱠᱟᱱᱟ? ᱮ, ᱚᱠᱚᱭᱴᱟᱜ ᱭᱟ? ᱦᱟᱯᱮ, ᱦᱟᱯᱮ, ᱦᱟᱯᱮ᱾ ᱮ, ᱚᱠᱚᱭᱴᱟᱜ ᱞᱟᱹᱭ ᱠᱮᱫᱟ ᱟᱹᱰᱤᱭᱟᱹ ᱵᱚᱫᱟ ᱠᱟᱹᱱᱟᱹᱧ? ᱢᱤᱫ ᱢᱤᱱᱤᱴ, ᱦᱟᱯᱮ᱾ ᱮ, ᱚᱠᱚᱭᱴᱟᱜ ᱞᱟᱹᱭ ᱠᱮᱜᱼᱟ ᱭᱟ? ᱵᱟᱝ, ᱱᱟᱯᱟᱭ ᱠᱟᱛᱷᱟ ᱠᱟᱱᱟ, ᱵᱚᱛᱚᱨ ᱨᱮᱱᱟᱜ ᱫᱚ ᱵᱟᱝ ᱠᱟᱱᱟ᱾ ᱚᱠᱚᱭᱴᱟᱜ ᱮᱢ ᱞᱟᱹᱭ ᱟᱠᱟᱜᱼᱟ? ᱦᱮᱸ? ᱟᱨ ᱛᱤᱱᱟᱹᱜ ᱜᱟᱱ ᱯᱮ ᱧᱩᱛᱩᱢᱤᱧᱟ ᱭᱟ ᱟᱫᱚ? ᱱᱟᱛᱮ ᱟᱭᱟᱝ ᱵᱤᱧ, ᱵᱟᱵᱟ ᱟᱞᱩ, ᱛᱤᱦᱤᱧ ᱟᱨᱚ ᱯᱮ ᱢᱮᱱᱮᱜᱼᱟ ᱟᱹᱰᱤᱭᱟᱹ ᱵᱚᱫᱟ᱾ ᱪᱮᱫ ᱭᱟ, ᱟᱯᱮᱭᱟᱜ ᱢᱮᱨᱚᱢ ᱛᱟᱭᱚᱢ ᱛᱟᱭᱚᱢ ᱛᱤᱧ ᱫᱟᱬᱟᱱ ᱠᱟᱱ ᱛᱟᱦᱮᱸᱫ ᱥᱮ ᱪᱮᱫ? ᱥᱟᱞᱟ ᱪᱟᱯᱚᱲ ᱜᱚᱡ ᱯᱮ ᱟᱞᱟᱝ, ᱩᱞᱴᱟᱹ ᱩᱞᱴᱟᱹ ᱟᱞᱚᱯᱮ ᱢᱮᱛᱟᱹᱧᱟ᱾ ᱟᱪᱪᱷᱟ, ᱴᱷᱤᱠ ᱜᱮᱭᱟ, ᱩᱞᱴᱟᱹ ᱯᱟᱞᱴᱟ ᱫᱚ ᱟᱞᱚᱯᱮ ᱢᱮᱛᱟᱭᱟ᱾ ᱦᱳᱭ, ᱵᱮᱥ ᱵᱮᱥ ᱛᱮ ᱢᱟ ᱞᱟᱹᱭ ᱢᱮ᱾ ᱵᱮᱥ ᱵᱮᱥ ᱛᱮ ᱟᱢ ᱦᱚᱸ ᱞᱟᱹᱭ ᱢᱮ᱾ ᱚ, ᱟᱱᱠᱩ ᱠᱚ ᱢᱮᱛᱟᱫᱤᱧ ᱠᱷᱟᱱ ᱛᱤᱱᱟᱹᱜ ᱨᱟᱹᱥᱠᱟᱹ ᱜᱚᱫ ᱮᱱᱟ᱾ ᱚᱱᱟ ᱵᱟᱨ ᱜᱟᱱᱰᱟ ᱰᱟᱴᱟᱢ ᱩᱰᱩᱠ ᱜᱚᱫ ᱟᱠᱟᱫ ᱛᱟᱢ᱾ ᱮᱱᱟ ᱟᱞᱮ ᱚᱲᱟᱜ ᱨᱮᱱ ᱢᱟ ᱠᱚᱲᱟ ᱢᱟᱧ ᱠᱚᱲᱟ ᱠᱟᱱ ᱜᱮᱭᱟ, ᱟᱫᱚ ᱱᱮᱛᱟᱨ ᱫᱚ ᱢᱟᱱᱮ ᱤᱱᱴᱟᱨᱱᱮᱴ ᱡᱩᱜᱽ ᱠᱟᱱᱟ ᱛᱚ, ᱟᱫᱚ ᱟᱵᱚ ᱥᱮᱫ ᱡᱟᱦᱟᱸᱭ ᱩᱱᱤ ᱢᱚᱢᱚᱛᱟ ᱵᱩᱲᱦᱤ ᱢᱮᱱᱟᱭ ᱠᱟᱫᱮ, ᱴᱤᱮᱢᱥᱤ ᱯᱟᱨᱴᱤ, ᱦᱮᱸ ᱪᱮ? ᱟᱪᱪᱷᱟ, ᱦᱚᱸ, ᱦᱚᱸ᱾ ᱦᱳᱭ, ᱟᱫᱚ ᱩᱱᱠᱩ ᱥᱚᱸᱜᱮ ᱛᱟᱞᱟ ᱛᱟᱞᱟ ᱨᱤᱧ ᱢᱮᱥᱟᱜ ᱠᱟᱱᱛᱮ ᱱᱮᱛᱟᱨ ᱫᱚ ᱤᱧ ᱦᱚᱸ ᱟᱛᱳ ᱨᱮᱫᱚ ᱱᱮᱛᱟ ᱠᱟᱱ ᱛᱮᱠᱚ ᱢᱤᱛᱟᱹᱧᱟ, ᱱᱮᱛᱟ᱾ ᱪᱤᱞᱤ, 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 ᱪᱤᱞᱤ? ᱱᱮᱛᱟ᱾ ᱦᱚ, ᱱᱮᱛᱟ᱾ ᱤᱧ ᱟᱸᱡᱚᱢ ᱠᱮᱜᱼᱟ ᱟᱛᱳ ᱨᱮᱫᱚ ᱥᱮᱛᱟ ᱢᱮᱱᱛᱮ ᱠᱚ ᱢᱤᱛᱟᱹᱧᱟ᱾ ᱦᱮᱸ, ᱵᱟᱲᱟᱭ ᱜᱤᱭᱟᱹᱧ ᱚᱠᱟᱴᱟᱜ ᱪᱮᱫ ᱦᱚᱛᱮᱡ ᱛᱮ ᱥᱮᱛᱟ ᱫᱚᱢ ᱢᱮᱛᱟᱫᱤᱧᱟ, ᱮᱱᱟᱱᱤᱧ ᱢᱮᱛᱟᱫ ᱢᱮ ᱚᱱᱟ ᱨᱮᱱᱟᱜ ᱵᱟᱝᱟ? ᱪᱮᱫ? ᱚᱱᱟ ᱜᱟᱹᱭᱤᱧ ᱢᱮᱛᱟᱫ ᱢᱮ ᱛᱮᱢ ᱥᱮᱛᱟ ᱠᱮᱫᱤᱧᱟ ᱵᱟᱝ? ᱵᱟᱲᱟᱭ ᱤᱧ ᱫᱚ ᱚᱱᱠᱟ ᱜᱤᱧ ᱟᱸᱡᱚᱢ ᱠᱮᱜᱼᱟ, ᱟᱢ ᱫᱚᱢ ᱞᱟᱹᱭᱫᱟ ᱟᱞᱮ ᱟᱛᱳ ᱨᱮᱱ ᱫᱚ ᱱᱮᱛᱟ ᱠᱚ ᱢᱤᱛᱟᱹᱧᱟ, ᱤᱧ ᱟᱸᱡᱚᱢ ᱠᱮᱜᱼᱟ ᱯᱟᱪᱮ ᱟᱯᱮ ᱟᱛᱳ ᱨᱮᱱ ᱫᱚ ᱟᱢ ᱫᱚ ᱥᱮᱛᱟ ᱠᱚ ᱢᱮᱛᱟᱢᱟ᱾ ᱦᱮᱸ ᱛᱚ, ᱟᱢᱟᱜ ᱟᱫᱷᱟᱨ ᱠᱟᱨᱰ ᱦᱟᱸᱜ ᱤᱫᱤᱭ ᱢᱮ᱾ ᱚᱠᱟᱛᱮ? ᱚᱱᱮ ᱥᱮᱛᱟ ᱴᱷᱮᱡ᱾ ᱛᱚᱠᱷᱚᱱ ᱦᱟᱸᱜ ᱞᱟᱝ ᱡᱩᱛ ᱠᱟᱛᱟᱢᱟ᱾ ᱮᱸᱜᱟᱛᱮ ᱩᱞᱴᱟᱹ ᱩᱞᱴᱟᱹ ᱜᱮᱭ ᱨᱚᱲ ᱛᱟᱢᱟ᱾ ᱥᱚᱡᱷᱮ ᱥᱮᱫ ᱞᱟᱹᱭ ᱢᱮ, ᱮᱱᱟᱱ ᱫᱚᱢ ᱢᱮᱱ ᱩᱞᱴᱟᱹ ᱩᱞᱴᱟᱹ ᱫᱚ ᱨᱚᱲ ᱵᱟᱝ ᱥᱟᱱᱟᱧᱟ᱾ ᱦᱚᱸ᱾ ᱟᱢᱟᱜ ᱢᱮᱫ ᱫᱚᱢ ᱞᱟᱹᱭ ᱫᱟ ᱵᱷᱟᱜᱮᱭᱟ? ᱪᱮᱫᱟᱜ? ᱟᱢᱟᱜ ᱢᱮᱫ ᱫᱚ ᱧᱩᱛ ᱨᱮᱦᱚᱸ ᱡᱩᱞᱩᱜᱼᱟ᱾ ᱧᱩᱛ ᱨᱮ ᱡᱩᱞᱩᱜᱼᱟ? ᱦᱚᱸ, ᱢᱟᱱᱮ ᱡᱟᱦᱟᱸ ᱛᱤᱱᱟᱹᱜ ᱠᱚᱲᱟ ᱢᱮᱱᱟᱜ ᱯᱮᱭᱟ ᱡᱷᱚᱛᱚ᱾ ᱚ, ᱡᱚᱛᱚ ᱠᱚᱲᱟᱣᱟᱜ ᱡᱩᱞᱩᱜ ᱟᱫᱚ ᱛᱟᱞᱮᱭᱟ? ᱵᱟᱠᱷᱟᱱ ᱫᱚ ᱧᱩᱛ ᱨᱮᱦᱚᱸ ᱡᱩᱞᱩᱜ ᱛᱟᱯᱮᱭᱟ᱾ ᱳᱭ, ᱮ ᱞᱟᱭᱤᱴ ᱵᱟᱞᱟ ᱚᱠᱚᱭ ᱢᱮᱱᱟᱜ ᱠᱟᱜ ᱢᱮᱭᱟ? ᱚᱯᱷ ᱠᱟᱜ ᱢᱮᱭᱟ᱾ ᱡᱩᱞᱩᱜ ᱠᱟᱱ ᱛᱟᱵᱚᱱᱟ ᱪᱮᱫ ᱟᱫᱚ? ᱟᱵᱚᱣᱟᱜ ᱡᱩᱞᱩᱜ ᱠᱟᱱᱟ᱾ ᱟᱸᱡᱚᱢ ᱢᱮ, ᱦᱟᱱᱛᱮ ᱪᱟᱞᱟᱣ ᱜᱚᱫ ᱠᱟᱱᱟ᱾ ᱪᱮᱫ ᱠᱟᱛᱷᱟᱧ ᱞᱟᱹᱭᱟ ᱟᱸᱡᱚᱢ ᱢᱮ᱾ ᱪᱮᱫ? ᱦᱮᱸ ᱥᱮ? ᱪᱮᱫ? ᱱᱟᱦᱟᱜ ᱨᱮᱱ ᱠᱚᱲᱟ ᱪᱮᱫ ᱞᱮᱠᱟ ᱚᱲᱟᱜ ᱨᱮ ᱵᱟᱹᱦᱩ ᱛᱟᱦᱮᱱ ᱛᱮ ᱡᱚᱠᱷᱚᱱ ᱯᱟᱛᱟ ᱴᱟᱺᱰᱤ ᱡᱟᱛᱨᱟ ᱴᱟᱺᱰᱤ ᱠᱚ ᱪᱟᱞᱟᱜᱼᱟ, ᱦᱮᱸ᱾ ᱠᱚᱲᱟ ᱠᱚ, ᱦᱮᱸ᱾ ᱟᱫᱚᱭ ᱞᱟᱹᱭᱟ, "ᱤᱥ, ᱱᱤᱛᱚᱜ ᱫᱚ ᱰᱟᱺᱜᱩᱣᱟᱹ ᱠᱚᱲᱟᱧ ᱛᱟᱦᱮᱸ ᱞᱮᱱᱠᱷᱟᱱ ᱪᱮᱫ ᱪᱚᱨᱚᱠ ᱦᱩᱭ ᱠᱚᱜᱼᱟ᱾" ᱟᱫᱚ ᱵᱟᱭ ᱞᱟᱹᱭᱚᱜᱼᱟ, "ᱤᱧ ᱫᱚ ᱵᱟᱹᱦᱩ ᱠᱩᱲᱤ ᱫᱚ ᱵᱟᱝᱟ, ᱵᱟᱹᱦᱩᱣᱟᱱ ᱠᱚᱲᱟ ᱫᱚᱧ ᱵᱟᱝ ᱠᱟᱱᱟ᱾" ᱚᱱᱟ ᱠᱟᱛᱷᱟ ᱫᱚ ᱵᱟᱭ ᱞᱟᱹᱭᱚᱜᱼᱟ, ᱦᱳᱭ ᱥᱮ? ᱵᱟᱠᱚ ᱞᱟᱹᱭ ᱟᱠᱟᱫᱼᱟ, ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ, ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ᱾ ᱮᱭᱟ, ᱞᱟᱦᱟ ᱧᱚᱜᱚᱜ ᱢᱮᱥᱮ, ᱠᱷᱟᱹᱞᱤ ᱛᱟᱭᱚᱢ ᱥᱮᱫ ᱜᱮᱢ ᱟᱹᱪᱩᱨ ᱦᱚᱪᱚᱧ ᱠᱟᱱᱟ᱾ ᱞᱟᱦᱟ ᱧᱚᱜᱚᱜ ᱢᱮ᱾ ᱩᱱᱠᱩᱢ ᱵᱚᱛᱚᱨ ᱟᱠᱚ ᱠᱟᱱᱟ ᱥᱮ ᱪᱮᱫ? ᱵᱟᱝᱟ᱾ ᱚᱱᱟ ᱛᱮᱜᱮ ᱛᱚ ᱠᱷᱟᱹᱞᱤ ᱛᱟᱭᱚᱢ ᱥᱮᱫ ᱜᱮᱢ ᱪᱟᱞᱟᱜ ᱠᱟᱱᱟ᱾ ᱦᱮᱸ, ᱢᱟ, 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 ᱟᱢ ᱜᱮ ᱦᱟᱱᱟ ᱫᱷᱟᱨᱮ ᱪᱟᱞᱟᱜ ᱢᱮ᱾ ᱫᱩ, ᱫᱩ᱾ ᱢᱟ᱾ ᱚᱱᱠᱟᱢ ᱴᱷᱮᱞᱟᱧ ᱠᱟᱱᱟ, ᱦᱟᱱᱠᱩ ᱴᱷᱮᱱᱤᱧ ᱛᱟᱵᱮᱨ ᱞᱮᱱᱠᱷᱟᱱ ᱪᱮᱫ ᱦᱩᱭ ᱠᱚᱜᱼᱟ ᱢᱟᱥᱮ? ᱦᱮᱸ, ᱦᱮᱸ᱾ ᱪᱮᱫ ᱤᱧ ᱞᱟᱹᱭᱮᱫ ᱛᱟᱦᱮᱱᱟ? ᱮᱭᱟ, ᱠᱚᱲᱟᱣᱟᱜ ᱥᱚᱠ ᱵᱟᱝ ᱠᱩᱲᱤ ᱠᱚᱲᱟᱣᱟᱜ ᱞᱟᱹᱭᱟ ᱵᱟᱝ ᱠᱩᱲᱤᱭᱟᱜ, ᱩᱞᱴᱟᱹ ᱯᱟᱞᱴᱟᱹ ᱨᱚᱲᱟ᱾ ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ, ᱟᱪᱪᱷᱟ᱾ ᱚᱱᱠᱟ ᱜᱮ ᱠᱚᱲᱟᱜ ᱦᱚᱸ ᱥᱚᱠ ᱵᱟᱝ ᱢᱮᱴᱟᱜ ᱢᱤᱫᱴᱟᱝ ᱠᱩᱲᱤ ᱨᱮ᱾ ᱢᱟᱭᱟ, ᱦᱳᱭ, ᱦᱳᱭ ᱛᱚ, ᱛᱷᱤᱨ ᱠᱟᱱ ᱫᱚᱯᱮ᱾ ᱥᱚᱠ ᱵᱟᱝ ᱢᱮᱴᱟᱜ ᱛᱟᱯᱮᱭᱟ ᱛᱚ᱾ ᱟᱸᱡᱚᱢ ᱯᱮ, ᱟᱯᱮᱭᱟᱜ ᱡᱮᱢᱚᱱ ᱥᱚᱠ ᱵᱟᱝ ᱢᱮᱴᱟᱜᱼᱟ ᱢᱤᱫᱴᱮᱱ ᱥᱟᱹᱲᱤ ᱨᱮ, ᱟᱞᱮ ᱠᱚᱲᱟᱣᱟᱜ ᱦᱚᱸ ᱥᱚᱠ ᱵᱟᱝ ᱢᱮᱴᱟᱜᱼᱟ ᱢᱤᱫᱴᱮᱱ ᱠᱩᱲᱤ ᱨᱮ᱾ ᱱᱚᱣᱟ ᱵᱮᱱ ᱪᱚᱭᱟ? ᱦᱳᱭ, ᱦᱳᱭ, ᱚᱱᱟᱜᱮ, ᱚᱱᱟᱜᱮ᱾ ᱚᱱᱟᱜᱮ? ᱦᱳᱭ᱾ ᱟᱨ ᱟᱯᱮ ᱫᱚ ᱠᱤᱥᱮ ᱠᱚᱢ? ᱪᱮᱫ ᱞᱮ ᱠᱚᱢᱟ ᱟᱞᱮ ᱫᱚ? ᱞᱟᱹᱭ ᱛᱟᱯᱮᱭᱟᱹᱧ? ᱞᱟᱹᱭ ᱢᱮ᱾ ᱞᱟᱹᱭ ᱢᱮ᱾ ᱟᱨᱮ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ᱾ ᱞᱟᱹᱴᱩᱜᱼᱟ ᱛᱚ᱾ ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ᱾ ᱠᱚᱲᱟᱜ ᱟᱠᱚ᱾ ᱟᱨ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ᱾ ᱪᱮᱫ ᱪᱮᱦᱨᱟᱭ ᱞᱟᱹᱭ ᱠᱮᱜᱼᱟ, ᱟᱞᱮ ᱫᱚ ᱢᱟᱛᱟᱞ ᱟᱨ ᱜᱟᱸᱡᱟ ᱠᱷᱳᱨ ᱞᱮ ᱯᱟᱲᱟᱜᱼᱟ, ᱵᱟᱝ? ᱫᱚ ᱵᱟᱠᱷᱟᱡ ᱫᱚ᱾ ᱟᱨ ᱠᱚᱲᱟ ᱫᱚᱯᱮ ᱠᱤᱥᱮ ᱠᱚᱢᱟᱭᱟ? ᱪᱮᱫ? ᱠᱚᱲᱟ ᱫᱚ ᱱᱚᱝᱠᱟ ᱜᱮ, ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱦᱮᱸ᱾ ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱟᱨ ᱱᱟᱦᱟᱜ ᱨᱮᱱ ᱠᱚᱲᱟ ᱫᱩᱞᱟᱹᱲ ᱨᱮᱠᱚ ᱯᱟᱜᱚᱞ ᱞᱮᱱᱠᱷᱟᱱ ᱰᱟᱺᱜᱩᱣᱟᱹ ᱠᱩᱲᱤ ᱞᱮᱠᱟ ᱠᱚ ᱧᱮᱞ ᱠᱚᱣᱟ ᱵᱟᱨ ᱜᱤᱫᱽᱨᱟᱹ ᱮᱸᱜᱟᱛ ᱠᱚᱦᱚᱸ᱾ ᱚ, ᱫᱩᱞᱟᱹᱲ ᱨᱮᱞᱮ ᱯᱟᱜᱚᱞ ᱞᱮᱱᱠᱷᱟᱱ ᱵᱟᱨ ᱜᱤᱫᱟᱹᱨ ᱮᱸᱜᱟᱛ ᱦᱚᱸ ᱰᱟᱺᱜᱩᱣᱟᱹ ᱠᱩᱲᱤ ᱞᱮᱠᱟᱞᱮ ᱧᱮᱞ ᱠᱚᱣᱟ᱾ ᱩᱱᱠᱩ ᱥᱮᱠᱮᱱᱰ ᱦᱮᱱᱰ ᱢᱟᱞ᱾ ᱦᱳᱭ ᱥᱮ, ᱱᱟᱦᱟᱜ ᱨᱮᱱ ᱠᱚᱲᱟ ᱠᱚ ᱧᱮᱞ ᱠᱚᱢ ᱥᱮ, ᱵᱮᱥᱤ ᱰᱟᱺᱜᱩᱣᱟᱹ ᱠᱩᱲᱤ ᱥᱟᱶ ᱵᱟᱠᱚ ᱫᱩᱞᱟᱹᱲ ᱠᱟᱱᱟ, ᱦᱳᱭ ᱥᱮ, ᱵᱟᱹᱦᱩ ᱠᱩᱲᱤ ᱥᱟᱶ ᱜᱮᱠᱚ ᱫᱩᱞᱟᱹᱲᱮᱜᱼᱟ᱾ ᱢᱟᱱᱮ ᱰᱟᱺᱜᱩᱣᱟᱹ ᱠᱩᱲᱤ ᱫᱚ ᱯᱷᱟᱸᱠᱟ ᱨᱮᱜᱮ ᱛᱟᱦᱮᱸ ᱠᱚᱜ ᱢᱮ, ᱠᱳᱱᱳ ᱪᱟᱱᱥ ᱵᱟᱹᱱᱩᱜᱼᱟ᱾ ᱚ, ᱢᱟᱱᱮ ᱟᱢ ᱫᱚ ᱡᱚᱛᱚᱢ ᱛᱤᱭᱳᱜ ᱟᱠᱟᱜᱼᱟ? ᱚᱠᱚᱭ? ᱢᱟᱱᱮ ᱡᱚᱛᱚᱢ ᱧᱮᱞ ᱪᱟᱵᱟ ᱟᱠᱟᱜᱼᱟ? ᱧᱮᱞ ᱟᱠᱟᱫᱟᱹᱧ ᱟᱨ ᱵᱟᱹᱧ ᱧᱮᱞ ᱟᱠᱟᱫᱟ, ᱚᱱᱟ ᱫᱚᱧ ᱵᱟᱰᱟᱭᱟ᱾ ᱛᱚᱵᱮ ᱪᱤᱠᱟᱹᱢ ᱵᱟᱲᱟᱭ ᱠᱮᱫᱟ? ᱦᱳᱭ, ᱵᱟᱰᱟᱭ, ᱯᱷᱟᱸᱠᱟ ᱨᱮ ᱢᱤᱱᱟᱹᱧ ᱛᱮᱜᱮᱧ ᱞᱟᱹᱭᱮᱜᱼᱟ᱾ ᱚ, ᱟᱢ ᱫᱚ ᱛᱟᱦᱞᱮ ᱮᱱᱟ, ᱟᱢ ᱫᱚ ᱰᱟᱺᱜᱩᱣᱟᱹᱢ ᱞᱮᱠᱷᱟᱜ ᱠᱟᱱᱟ ᱵᱟ? ᱟᱫᱚ ᱵᱟᱠᱷᱟᱱ ᱫᱚ᱾ ᱚ ᱦᱚ᱾ ᱤᱧ ᱵᱟᱭᱟ ᱜᱤᱫᱟᱹᱨ ᱮᱸᱜᱟᱛ ᱞᱮᱠᱟ ᱜᱤᱧ ᱧᱮᱞᱮ ᱠᱟᱱ᱾ ᱟᱪᱪᱷᱟ, ᱛᱟᱦᱞᱮ ᱫᱚ ᱴᱷᱤᱠ ᱜᱮᱭᱟ᱾ ᱛᱟᱦᱞᱮ ᱮᱱᱟ, ᱤᱧ ᱴᱷᱮᱱᱮᱢ ᱡᱟᱶᱟᱭᱚᱜᱼᱟ? ᱟᱹᱰᱤ ᱪᱮᱦᱨᱟᱢ ᱧᱮᱞᱚᱜ ᱠᱟᱱᱟ᱾ ᱟᱨᱥᱤ ᱛᱮ ᱟᱢᱟᱜ ᱢᱮᱫᱦᱟᱢ ᱧᱮᱞ ᱟᱠᱟᱫ? ᱪᱮᱫ ᱞᱮᱠᱟᱢ ᱧᱮᱞᱚᱜᱼᱟ, ᱟᱢ ᱴᱷᱮᱱᱤᱧ ᱡᱟᱶᱟᱭᱚᱜᱼᱟ? ᱱᱤᱦᱟᱹᱛ ᱩᱱᱤ ᱫᱚ ᱛᱮᱸᱜᱮ ᱛᱮᱸᱜᱮ ᱠᱚᱲᱟ ᱞᱮᱠᱟᱭ ᱧᱮᱞᱚᱜ ᱠᱟᱱᱟ᱾ ᱟᱢ ᱴᱷᱮᱱ ᱠᱚᱫᱚ ᱱᱟ ᱵᱟᱹᱧ ᱡᱟᱶᱟᱭᱚᱜᱼᱟ᱾ ᱚ, ᱛᱮᱸᱜᱮ ᱛᱮᱸᱜᱮ ᱞᱮᱠᱟᱢ ᱧᱮᱞᱤᱧ ᱠᱟᱱᱟ? ᱟᱫᱚ ᱵᱟᱝᱠᱷᱟᱱ ᱫᱚ᱾ ᱟᱢᱟᱜ ᱫᱚ ᱢᱮᱫ ᱫᱚ ᱵᱟᱝ ᱠᱟᱱ ᱛᱟᱢᱟ ᱛᱟᱦᱞᱮ᱾ ᱪᱮᱫ ᱠᱟᱱᱟ ᱛᱚᱵᱮ? ᱟᱪᱪᱷᱟ, ᱮᱭ ᱠᱚᱲᱟ ᱠᱚ, ᱟᱪᱪᱷᱟ, ᱦᱤᱨᱳ ᱜᱤᱧ ᱧᱮᱞᱚᱜ ᱠᱟᱱ ᱛᱟᱵᱚᱱᱟ ᱥᱮ ᱵᱟᱝ? ᱛᱚᱵᱮ? ᱛᱤᱱᱟᱹᱜ ᱦᱤᱨᱳᱢ ᱧᱮᱞᱚᱜ ᱠᱟᱱᱟ ᱞᱟᱹᱭᱟᱹᱧ? ᱦᱮᱸ᱾ ᱡᱟᱸᱜᱟ ᱨᱮ ᱛᱟᱢ ᱡᱤᱱᱥ, ᱦᱚᱲᱢᱚ ᱨᱮ ᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱦᱮᱸ᱾ ᱡᱟᱸᱜᱟ ᱨᱮ ᱛᱟᱢ ᱡᱤᱱᱥ, ᱦᱚᱲᱢᱚ ᱨᱮ ᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱟᱪᱪᱷᱟ᱾ ᱟᱢ ᱞᱮᱠᱟᱱ ᱠᱚᱲᱟ ᱜᱮᱠᱚ ᱢᱮᱛᱟ ᱠᱚᱣᱟ ᱥᱮᱛᱟ ᱟᱨ ᱥᱩᱠᱨᱤ᱾ ᱵᱟᱠᱷᱟᱡ ᱫᱚ, ᱮ ᱵᱟᱝ᱾ ᱤᱭᱟᱹ, ᱟᱸᱡᱚᱢ ᱢᱮ᱾ ᱪᱮᱫ? ᱜᱚᱴᱟ ᱫᱤᱥᱚᱢᱮ ᱥᱮᱛᱟ ᱥᱩᱠᱨᱤ ᱪᱟᱵᱟ ᱠᱤᱫᱤᱧᱟ᱾ ᱤᱧ ᱢᱤᱫ ᱫᱤᱱ ᱜᱟᱱ ᱚᱱᱠᱟᱱᱟᱜ ᱵᱟᱹᱲᱤᱡ ᱤᱧ ᱞᱟᱹᱭ ᱟᱠᱟᱫ ᱢᱮᱭᱟ? ᱚᱠᱚᱭ? ᱤᱧ ᱱᱟ᱾ ᱦᱳᱭ, ᱟᱢ᱾ ᱦᱮᱸ ᱪᱚᱝ, ᱦᱤᱲᱤᱧ ᱟᱠᱟᱫᱟᱹᱧ᱾ ᱦᱤᱲᱤᱧ ᱟᱠᱟᱫᱟᱹᱧ ᱦᱟᱸᱜ, ᱪᱟᱯᱚᱲ ᱪᱟᱯᱲᱟᱣ ᱢᱮᱭᱟ ᱞᱟᱝ ᱦᱟᱸᱜ᱾ ᱟᱪᱪᱷᱟ, ᱴᱷᱤᱠ ᱜᱮᱭᱟ, ᱚᱱᱟ ᱠᱚᱫᱚ ᱵᱟᱹᱧ ᱢᱮᱛᱟᱢᱟ᱾ ᱦᱟᱯᱮᱭ! ᱥᱮᱛᱟ ᱥᱩᱠᱨᱤ ᱪᱮᱫᱟᱜ ᱮᱢ ᱢᱤᱛᱟᱹᱧᱟ? ᱥᱩᱠᱨᱤ ᱞᱮᱠᱟᱢ ᱧᱮᱞᱚᱜ ᱠᱟᱱᱟ, ᱢᱟ ᱠᱩᱲᱤ ᱠᱚ ᱠᱩᱞᱤ ᱠᱚᱢ ᱥᱟᱺᱜᱤᱧ ᱨᱮᱱ, ᱥᱩᱨ ᱨᱮᱱ ᱫᱚ ᱵᱟᱝᱟ᱾ ᱟᱪᱪᱷᱟ, ᱦᱤᱞᱤ ᱫᱟᱹᱭ, ᱥᱟᱹᱨᱤ ᱠᱟᱛᱷᱟ ᱞᱟᱹᱭ ᱯᱮ, ᱥᱩᱠᱨᱤ ᱞᱮᱠᱟᱧ ᱧᱮᱞᱚᱜ ᱠᱟᱱᱟ? ᱦᱮᱸ? ᱞᱟᱹᱭᱟ ᱠᱚ ᱦᱳᱭ, ᱦᱟᱱᱠᱩ ᱥᱟᱺᱜᱤᱧ ᱨᱮᱱ ᱧᱮᱞᱚᱜ ᱠᱟᱹᱱᱟᱹᱧ? ᱟᱪᱪᱷᱟ, ᱢᱟ ᱞᱟᱹᱭ ᱯᱮ, ᱵᱟᱠᱷᱟᱡ ᱩᱱᱤ ᱜᱮᱭ ᱠᱟᱹᱲᱤ ᱜᱮ ᱛᱟᱵᱚᱱᱟ᱾ ᱮᱱᱟ ᱞᱟᱹᱭ ᱠᱷᱟᱡ ᱞᱟᱹᱭ ᱯᱮ ᱢᱟᱥᱮ᱾ ᱟᱪᱪᱷᱟ, ᱚᱠᱚᱭᱴᱟᱜ ᱮ ᱱᱚᱰᱮᱭ ᱢᱮᱛᱟ ᱫᱤᱧᱟ, ᱦᱮᱸᱢ ᱧᱮᱞᱚᱜ ᱠᱟᱱᱟ? ᱢᱟ, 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 ᱱᱤᱛᱚᱜ᱾ ᱟᱫᱚ ᱟᱢ ᱫᱚ ᱡᱳᱨ ᱡᱚᱵᱚᱨ ᱪᱟᱞᱟᱣ ᱠᱟᱛᱮ ᱢᱮᱛᱟ ᱠᱚᱣᱟ, ᱞᱟᱹᱭ ᱢᱮ, ᱦᱤᱨᱳ ᱞᱮᱠᱟᱧ ᱧᱮᱞᱚᱜ ᱠᱟᱱᱟ, ᱚᱱᱟ ᱠᱤ ᱦᱩᱭᱩᱜᱼᱟ? ᱟᱪᱪᱷᱟ, ᱵᱩᱰᱤ ᱜᱚ᱾ ᱚ, ᱵᱩᱰᱤ᱾ ᱟᱢ ᱢᱟᱨᱮ ᱵᱩᱲᱦᱤ ᱠᱟᱱᱟᱢ, ᱦᱮᱸ ᱪᱮ ᱵᱟᱝᱟ? ᱮᱲᱮ ᱠᱟᱛᱷᱟ ᱟᱞᱚᱢ ᱞᱟᱹᱭ ᱛᱟᱞᱟᱝᱟ᱾ ᱟᱢ ᱧᱮᱞ ᱧᱮᱞ ᱛᱮ ᱡᱚᱛᱚ ᱠᱤᱪᱷᱩᱢ ᱧᱮᱞ ᱪᱟᱵᱟᱭᱮᱫ ᱛᱟᱵᱚᱱᱟ᱾ ᱦᱮᱸ ᱪᱮ, ᱟᱢ ᱱᱚᱣᱟ ᱨᱮ ᱵᱟᱢ ᱨᱚᱲ ᱵᱟᱲᱟ ᱟᱠᱟᱫᱼᱟ? ᱦᱮᱸ, ᱦᱮᱸ᱾ ᱟᱪᱪᱷᱟ, ᱟᱢ ᱵᱩᱰᱷᱤ ᱵᱚᱭᱮᱥ ᱨᱮᱫᱚ ᱟᱞᱚᱢ ᱞᱟᱡᱟᱜᱼᱟ ᱥᱮ? ᱦᱮᱸ, ᱟᱞᱚᱢ ᱞᱟᱡᱟᱣ ᱦᱟᱛᱟᱲᱚᱜᱼᱟ᱾ ᱜᱤᱫᱽᱨᱟᱹ ᱠᱚᱲᱟ ᱞᱮᱠᱟᱧ ᱧᱮᱞ ᱢᱮ ᱟᱨ ᱢᱚᱬᱮ ᱛᱩᱨᱩᱭ ᱜᱚᱴᱟᱝ ᱜᱟᱱᱮᱢ ᱵᱩᱰᱷᱤ ᱠᱚ ᱨᱮᱦᱚᱸ ᱵᱟᱢ ᱦᱟᱲᱟᱢᱚᱜᱼᱟ ᱵᱮᱴᱟ᱾ ᱦᱳᱭ᱾ ᱟᱸᱡᱚᱢ ᱠᱮᱜ ᱟᱢ ᱱᱟ? ᱟᱸᱡᱚᱢ ᱠᱮᱜ ᱟᱢ? ᱟᱪᱪᱷᱟ, ᱟᱸᱡᱚᱢ ᱠᱮᱜ ᱟᱹᱧ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ, ᱵᱟᱠᱷᱟᱱ ᱚᱸᱰᱮ ᱮᱠᱷᱚᱱ ᱠᱩᱲᱤ ᱢᱮᱱᱟᱜ ᱠᱚᱣᱟ, ᱦᱮᱸ᱾ ᱪᱚᱜ ᱛᱮᱠᱚ ᱜᱚᱡ ᱢᱮᱭᱟ, ᱟᱹᱭᱠᱟᱹᱣᱟᱢ ᱦᱟᱸᱜ ᱪᱟᱞᱟᱜ ᱛᱚᱠᱷᱚᱱ᱾ ᱠᱟᱹᱱᱟᱹᱧ ᱦᱟᱸᱜ᱾ ᱠᱷᱟᱹᱞᱤ ᱵᱟᱢ ᱵᱚᱛᱚᱨᱚᱜ ᱠᱟᱱᱟ ᱚᱸᱰᱮᱢ ᱪᱟᱞᱟᱣ ᱟᱠᱟᱱ ᱫᱚ? ᱪᱮᱫᱟᱜ ᱤᱧ ᱵᱚᱛᱚᱨᱚᱜᱼᱟ? ᱵᱟᱢ ᱵᱚᱛᱚᱨᱚᱜ ᱠᱟᱱᱟ ᱵᱟᱝ? ᱦᱟᱱᱮ ᱵᱚᱸᱜᱟ ᱞᱮᱠᱟᱱ ᱦᱚᱲ ᱠᱟᱱᱟᱢ, ᱵᱩᱰᱤ ᱜᱚ᱾ ᱦᱮᱸ ᱪᱮ? ᱥᱟᱞᱟ ᱪᱮᱫ ᱮ ᱢᱮᱛᱟᱫᱤᱧᱟ, ᱥᱮᱛᱟ ᱥᱩᱠᱨᱤ᱾ ᱦᱟᱯᱮᱭ, ᱱᱩᱭᱟᱜ 12 ᱫᱩᱜᱩᱱᱮ 24 ᱦᱩᱭᱩᱜᱼᱟ, ᱱᱩᱭᱟᱜ 50 ᱤᱧ ᱵᱟᱡᱟᱣ ᱛᱟᱭᱟ᱾ ᱦᱮᱸ ᱪᱮ? ᱟᱪᱪᱷᱟ, ᱟᱢᱟᱜ ᱦᱤᱥᱟᱹᱵ ᱛᱮᱫᱚ ᱱᱚᱰᱮ ᱠᱩᱲᱤ ᱦᱚᱸᱠᱚ ᱢᱮᱱ ᱠᱮᱫ ᱜᱮᱭᱟ ᱢᱤᱫ ᱵᱟᱨ ᱫᱚ, ᱦᱮᱸ ᱠᱟᱹᱱᱟᱹᱧ᱾ ᱦᱮᱸ ᱪᱮ, ᱢᱮᱱᱮᱜᱼᱟ ᱠᱚ᱾ ᱛᱟᱨ ᱢᱟᱱᱮ ᱤᱧ ᱡᱩᱫᱤᱧ ᱥᱩᱠᱨᱤ ᱠᱟᱱ ᱠᱷᱟᱱ, ᱱᱚᱰᱮ ᱡᱚᱛᱚ ᱠᱚᱲᱟ ᱜᱮ ᱥᱩᱠᱨᱤᱢ ᱢᱮᱛᱟᱫ ᱠᱚᱣᱟ, ᱱᱚᱣᱟ ᱫᱚ ᱴᱷᱤᱠᱟᱹ ᱠᱟᱜ ᱢᱮ᱾ ᱢᱤᱫ ᱵᱮᱲᱟ ᱞᱟᱹᱜᱤᱫ ᱤᱧ ᱢᱟᱱᱟᱜ ᱠᱟᱱᱟ ᱡᱮᱢᱚᱱ ᱥᱩᱠᱨᱤ ᱠᱟᱱᱟ, ᱟᱸᱡᱚᱢ ᱯᱮ ᱦᱟᱸᱜ᱾ ᱦᱮᱸ ᱪᱮ, ᱢᱤᱫ ᱵᱮᱲᱟ᱾ ᱟᱢ ᱫᱚ ᱚᱠᱚᱭ ᱴᱷᱮᱱᱮᱢ ᱡᱟᱶᱟᱭᱚᱜᱼᱟ? ᱚᱠᱚᱭ ᱴᱷᱮᱱᱮᱢ ᱡᱟᱶᱟᱭᱚᱜᱼᱟ? ᱟᱨ ᱚᱸᱰᱮ ᱡᱟᱦᱟᱸᱭ ᱠᱚᱯᱮ ᱞᱟᱹᱭ ᱞᱮᱫ, ᱟᱯᱮ ᱦᱚᱸᱛᱚ ᱥᱮᱭ ᱟᱞᱮ ᱠᱚᱲᱟ ᱴᱷᱮᱡ ᱜᱮᱯᱮ ᱡᱟᱶᱟᱭᱚᱜᱼᱟ᱾ ᱛᱟᱨ ᱢᱟᱱᱮ ᱟᱞᱮ ᱡᱩᱫᱤ ᱞᱮ ᱥᱩᱠᱨᱤ ᱠᱟᱱ, ᱮ ᱢᱟᱹᱭ, ᱟᱯᱮ ᱦᱚᱸᱛᱚ ᱛᱟᱦᱞᱮ ᱥᱩᱠᱨᱤ ᱮᱸᱜᱟ ᱯᱮ ᱦᱩᱭᱱᱟ᱾ ᱦᱮᱸ ᱪᱮ ᱵᱟᱝ? ᱛᱟᱦᱞᱮ ᱟᱞᱮ ᱫᱚ ᱪᱮᱫ ᱥᱩᱠᱨᱤ ᱮᱸᱜᱟ ᱞᱮᱠᱟᱢ ᱧᱮᱞᱮᱫ ᱞᱮᱛᱮ? ᱚ, ᱟᱢᱟᱜ ᱫᱚ ᱡᱚᱛᱚᱣᱟᱜ ᱜᱮ ᱴᱷᱤᱠ ᱜᱮᱛᱟᱢᱟ ᱵᱟᱱᱟ᱾ ᱥᱩᱠᱨᱤ ᱠᱟᱹᱱᱟᱹᱧ, ᱦᱟᱱᱟ ᱠᱟᱹᱱᱟᱹᱧ, ᱱᱤᱭᱟᱹ ᱠᱟᱹᱱᱟᱹᱧ, ᱟᱹᱰᱤ ᱢᱚᱡᱮᱢ ᱞᱟᱹᱭᱮᱫ ᱠᱟᱱᱟ᱾ ᱟᱸᱡᱚᱢ ᱢᱮ᱾ ᱪᱮᱫ? ᱛᱤᱦᱤᱧ ᱠᱷᱚᱱ ᱟᱨ ᱮᱴᱟᱜ ᱡᱟᱭᱜᱟ ᱨᱮ ᱟᱞᱚᱢ ᱢᱤᱛᱟᱹᱧᱟ ᱱᱚᱣᱟ ᱠᱟᱛᱷᱟ ᱫᱚ᱾ ᱟᱪᱪᱷᱟ, ᱴᱷᱤᱠ ᱟᱪᱷᱮ, ᱵᱟᱹᱧ ᱢᱮᱛᱟᱢᱟ, ᱢᱤᱫᱴᱟᱝ ᱠᱟᱹᱦᱱᱤ ᱞᱟᱹᱭᱟᱢᱟ, ᱟᱸᱡᱚᱢᱟᱢ? ᱟᱢᱟᱜ ᱠᱟᱹᱦᱱᱤ ᱞᱟᱝ ᱛᱟᱣᱟᱜ ᱛᱟᱢᱟ᱾ ᱟᱸᱡᱚᱢᱟᱢ ᱥᱮ ᱵᱟᱝᱟ ᱞᱟᱹᱭ ᱢᱮ᱾ ᱥᱟᱞᱟ, ᱠᱟᱹᱦᱱᱤ᱾ ᱮᱱᱟᱱ ᱡᱚᱠᱷᱚᱱ ᱢᱟᱲᱟᱝ ᱨᱤᱧ ᱠᱩᱞᱤ ᱠᱮᱫᱮᱭᱟ, ᱪᱮᱫ ᱞᱮᱠᱟ? ᱢᱮᱛᱟᱭ ᱠᱟᱱᱟ, "ᱤᱧ ᱴᱷᱮᱱᱮᱢ ᱡᱟᱶᱟᱭᱚᱜᱼᱟ?" ᱢᱮᱛᱟᱫᱮ ᱛᱟᱦᱮᱸᱫ ᱤᱧ ᱥᱮ, ᱵᱟᱭ ᱠᱩᱥᱤᱣᱟᱹᱧ ᱠᱟᱱᱟ᱾ ᱢᱮᱱᱮᱫᱼᱟᱭ, "ᱢᱮᱫᱦᱟᱢ ᱧᱮᱞ ᱟᱠᱟᱣᱟᱜᱼᱟ? ᱵᱟᱲᱟᱭ ᱜᱤᱭᱟᱹᱧ, ᱟᱯᱮ ᱞᱮᱠᱟᱱ ᱠᱩᱲᱤ ᱠᱚᱫᱚ ᱟᱞᱮ ᱞᱮᱠᱟᱱ ᱦᱮᱸᱫᱮ ᱠᱚᱲᱟ ᱫᱚ ᱵᱟᱯᱮ ᱠᱩᱥᱤᱣᱟᱞᱮᱭᱟ᱾ ᱵᱟᱲᱟᱭᱟᱹᱧ, ᱦᱮᱸ ᱪᱮ? ᱛᱚᱵᱮ ᱱᱤᱭᱟᱹ ᱦᱚᱸ ᱠᱟᱱᱟ ᱡᱮ ᱟᱯᱮ ᱞᱮᱠᱟᱱ ᱫᱩᱸᱫᱷᱤ ᱦᱚᱸ ᱵᱟᱹᱱᱩᱜ ᱠᱚᱣᱟ᱾ ᱟᱯᱮ ᱞᱮᱠᱟᱱ ᱫᱩᱸᱫᱷᱤ ᱦᱚᱸ ᱵᱟᱹᱱᱩᱜ ᱯᱮᱭᱟ᱾" ᱪᱮᱫᱟᱜ? ᱪᱮᱫᱟᱜ? ᱡᱟᱦᱟᱸ ᱛᱤᱥ ᱵᱟᱹᱦᱩ ᱧᱮᱞ ᱠᱚᱵᱚᱱ ᱪᱟᱞᱟᱣ ᱞᱮᱱᱠᱷᱟᱱ ᱠᱩᱲᱤ ᱠᱩᱲᱤ ᱪᱮᱫ ᱞᱮᱠᱟ ᱠᱚ ᱜᱟᱞᱢᱟᱨᱟᱜᱼᱟ? ᱢᱮᱱᱟᱠᱚ, "ᱵᱟᱲᱟᱭᱟᱢ ᱱᱟ, ᱡᱟᱦᱟᱸ ᱛᱤᱥ ᱡᱩᱫᱤ ᱡᱟᱶᱟᱭ ᱧᱮᱞ ᱠᱚ ᱦᱮᱡ ᱞᱮᱱᱠᱷᱟᱱ ᱤᱧ ᱫᱚ ᱚᱲᱟᱜ ᱨᱤᱧ ᱢᱮᱛᱟ ᱠᱚᱣᱟ, ᱮ ᱜᱚ, ᱡᱟᱦᱟᱸ ᱛᱤᱥ ᱯᱮ ᱡᱟᱶᱟᱭᱟᱹᱧ ᱠᱷᱟᱱ ᱮᱥᱮᱞ ᱠᱚᱲᱟ ᱴᱷᱮᱡ ᱜᱮᱯᱮ ᱡᱟᱶᱟᱭ ᱠᱤᱧᱟ᱾" ᱱᱚᱝᱠᱟ ᱠᱚ ᱞᱟᱹᱭ ᱜᱮᱭᱟ, ᱞᱟᱹᱭ ᱟᱯᱮ ᱥᱮ ᱵᱟᱝ? ᱦᱮᱸ ᱱᱟ? ᱱᱤᱛᱚᱜ ᱫᱚ ᱢᱚᱪᱟ ᱫᱚ ᱚᱠᱟ ᱥᱮᱡᱚᱜ ᱠᱟᱱ ᱛᱟᱢᱟ? ᱦᱮᱸ? ᱦᱟᱱᱛᱮ ᱟᱹᱪᱩᱨᱚᱜ ᱠᱟᱱᱟ ᱵᱟᱝ? ᱵᱟᱝ, ᱚᱱᱛᱮ ᱧᱮᱞᱮᱫ ᱠᱚᱣᱟ᱾ ᱧᱮᱞᱮᱫ ᱠᱚᱣᱟ᱾ ᱚᱱᱟ ᱛᱮᱜᱮ ᱛᱚᱧ ᱢᱮᱱᱟ, ᱡᱟᱦᱟᱸᱭ ᱠᱩᱲᱤ ᱟᱞᱮ ᱠᱚᱲᱟ ᱯᱮ ᱵᱟᱪᱷᱟᱣ ᱞᱮ, ᱩᱱᱠᱩ ᱠᱩᱲᱤ ᱫᱚᱯᱮ ᱫᱩᱸᱫᱷᱤ ᱜᱮᱭᱟ᱾ ᱪᱮᱫᱟᱜ ᱭᱟ, ᱞᱟᱹᱭ ᱢᱮ᱾ ᱦᱮᱸ, ᱪᱮᱫᱟᱜ? ᱱᱚᱣᱟ ᱜᱩᱰ ᱠᱚᱥᱪᱮᱱ᱾ ᱵᱷᱟᱹᱜᱤ ᱠᱟᱛᱷᱟᱢ ᱠᱩᱞᱤ ᱟᱠᱟᱫᱤᱧᱟ᱾ ᱡᱟᱦᱟᱸᱭ ᱠᱩᱲᱤ ᱠᱚᱲᱟ ᱯᱮ ᱵᱟᱪᱷᱟᱣ ᱞᱮ, ᱩᱱᱠᱩ ᱠᱩᱲᱤ ᱫᱚᱯᱮ ᱫᱩᱸᱫᱷᱤ ᱜᱮᱭᱟ᱾ ᱪᱮᱫᱟᱜ ᱥᱮ ᱜᱟᱹᱰᱤ ᱫᱚ ᱡᱟᱦᱟᱸ ᱛᱤᱱᱟᱹᱜ ᱱᱟᱣᱟ ᱧᱮᱞᱚᱜ, ᱥᱟᱭᱞᱮᱱᱥᱟᱨ ᱯᱟᱭᱤᱯ ᱫᱚ ᱦᱮᱸᱫᱮᱜ ᱜᱮᱭᱟ᱾ ᱟᱨ ᱡᱩᱫᱤ ᱵᱟᱢ ᱯᱟᱹᱛᱭᱟᱹᱜ ᱠᱟᱱ ᱠᱷᱟᱱ, ᱫᱩ ᱡᱟᱦᱟᱸ ᱛᱤᱱᱟᱹᱜ ᱜᱟᱹᱰᱤ ᱠᱚ ᱟᱹᱜᱩ ᱠᱟᱫᱟ, ᱧᱮᱞ ᱢᱮ ᱫᱩ᱾ ᱵᱩᱡᱷᱟᱹᱣ ᱠᱟᱜ? ᱪᱮᱞᱮ, ᱡᱚᱛᱚᱢ ᱦᱤᱲᱤᱧ ᱠᱟᱜᱼᱟ ᱥᱮ ᱱᱤᱛᱚᱜ ᱫᱚ? ᱵᱟᱝᱟ, ᱤᱧ ᱫᱚ ᱢᱤᱫᱴᱟᱝ ᱠᱟᱹᱦᱱᱤᱧ ᱞᱟᱹᱭᱟ, ᱟᱫᱚᱧ ᱫᱟᱹᱲᱟ, ᱦᱳᱭ ᱥᱮ? ᱠᱟᱹᱦᱱᱤᱧ ᱞᱟᱹᱭᱟ᱾ ᱟᱸᱡᱚᱢᱟᱢ ᱥᱮ ᱵᱟᱝᱟ ᱞᱟᱹᱭ ᱢᱮ᱾ ᱠᱟᱹᱦᱱᱤ ᱠᱚᱫᱚ ᱦᱟᱹᱱᱤ ᱵᱩᱰᱤ ᱜᱚ ᱴᱷᱮᱡ ᱤᱧ ᱪᱟᱞᱟᱣ ᱞᱮᱱ, ᱚᱱᱠᱟᱱ ᱠᱚᱠᱚ ᱞᱟᱹᱭᱟ᱾ ᱟᱢᱟᱜ ᱛᱷᱤᱨᱚᱜ ᱢᱮᱭᱟ᱾ ᱱᱮᱛᱟᱨ ᱫᱚ ᱵᱩᱰᱤ ᱜᱚ ᱠᱚᱫᱚ ᱠᱟᱹᱦᱱᱤ ᱴᱟᱹᱦᱱᱤ ᱠᱚᱫᱚ ᱵᱟᱠᱚ ᱞᱟᱹᱭᱟ, ᱠᱩᱲᱤ ᱠᱚᱠᱚ ᱞᱟᱹᱭᱮᱜᱼᱟ᱾ ᱠᱩᱲᱤ ᱠᱚᱠᱚ ᱞᱟᱹᱭᱟ? ᱦᱳᱭ᱾ ᱟᱪᱪᱷᱟ, ᱵᱚᱱ ᱟᱸᱡᱚᱢ ᱞᱮᱛᱟᱭ ᱜᱮᱭᱟ ᱪᱮᱫ ᱠᱟᱹᱦᱱᱤᱭ ᱞᱟᱹᱭᱮᱜᱼᱟ᱾ ᱦᱮᱸ ᱪᱮ? ᱦᱮᱸ, ᱢᱟ ᱞᱟᱹᱭ ᱛᱟᱢ᱾ ᱞᱟᱹᱭ ᱤᱧ, ᱦᱳᱭ᱾ ᱦᱳᱭ᱾ ᱟᱢ ᱟᱸᱡᱚᱢ ᱢᱮ᱾ ᱛᱚ ᱤᱧ ᱵᱟᱹᱧ ᱟᱸᱡᱚᱢᱟ ᱛᱚ, ᱡᱚᱛᱚ ᱦᱚᱲ ᱞᱮ ᱟᱸᱡᱚᱢ᱾ ᱟᱢ ᱟᱸᱡᱚᱢ ᱢᱮ᱾ ᱛᱟᱦᱞᱮ ᱱᱩᱠᱩ ᱫᱚ ᱪᱮᱫ ᱞᱩᱛᱩᱨ ᱛᱮᱠᱚ ᱱᱚᱝᱠᱟ ᱠᱟᱛᱟ ᱠᱚᱣᱟ? ᱵᱟᱝᱟ, ᱡᱷᱚᱛᱚ ᱦᱚᱲ ᱜᱮ ᱟᱸᱡᱚᱢ ᱯᱮ, ᱚᱱᱟ ᱥᱟᱶᱛᱮ ᱟᱢ ᱦᱚᱸᱢ ᱟᱸᱡᱚᱢᱟ, ᱦᱳᱭ᱾ ᱦᱳᱭ᱾ ᱢᱤᱫ ᱫᱤᱱ ᱫᱚᱢᱮ ᱧᱩᱛ ᱛᱟᱦᱮᱸ ᱠᱟᱱᱟ᱾ ᱪᱮᱫ? ᱪᱮᱫ? ᱱᱩᱭ ᱠᱟᱞᱟ ᱥᱚᱸᱜᱮ ᱫᱚ ᱡᱟᱞᱟ ᱜᱤᱧ ᱵᱩᱡᱷᱟᱹᱣᱟ᱾ ᱞᱟᱹᱭ ᱫᱟᱹᱧ, ᱢᱤᱫ ᱫᱤᱱ ᱫᱚᱢᱮ ᱧᱩᱛ ᱛᱟᱦᱮᱸ ᱠᱟᱱᱟ᱾ ᱤᱧ ᱫᱚ ᱮᱴᱟᱜ ᱫᱷᱟᱨᱟᱧ ᱟᱸᱡᱚᱢ ᱠᱮᱫ ᱛᱟᱵᱚᱱᱟ᱾ ᱤᱧ ᱫᱩᱧ ᱟᱸᱡᱚᱢ ᱠᱮᱫᱟ ᱢᱤᱫ ᱫᱤᱱ ᱫᱚᱢᱮ ᱡᱩᱛᱩᱜ ᱠᱟᱱ ᱛᱟᱦᱮᱸ ᱠᱟᱱᱟ᱾ ᱮ ᱱᱟ, ᱵᱮᱥ ᱠᱚᱡ᱾ ᱚᱱᱟ ᱛᱮᱜᱮ ᱛᱚᱧ ᱞᱟᱹᱭᱮᱜᱼᱟ, ᱠᱟᱹᱴᱤᱡ ᱤᱧ ᱥᱩᱨ ᱨᱮ ᱛᱤᱸᱜᱩᱱ ᱢᱮ᱾ ᱵᱮᱥ ᱠᱚᱡ ᱛᱮ ᱵᱟᱢ ᱠᱷᱟᱹᱞᱤ ᱩᱞᱴᱟᱹ ᱯᱟᱞᱴᱟ ᱠᱟᱛᱷᱟ ᱜᱮ ᱟᱸᱡᱚᱢᱮᱜᱼᱟᱭ᱾ ᱦᱤᱡᱩᱜ ᱢᱮ ᱱᱚᱰᱮ᱾ ᱦᱤᱡᱩᱜ ᱢᱮ᱾ ᱞᱟᱹᱭᱮᱜ ᱟᱹᱧ, ᱢᱤᱫ ᱫᱤᱱ ᱫᱚᱢᱮ ᱧᱩᱛ ᱛᱟᱦᱮᱸ ᱠᱟᱱᱟ᱾ ᱦᱚᱸ, ᱧᱩᱛ᱾ ᱤᱯᱤᱞ ᱠᱚᱠᱚ ᱡᱩᱞᱩᱜ ᱠᱟᱱ ᱛᱟᱦᱮᱸ ᱠᱟᱱᱟ, ᱥᱮᱛᱟ ᱠᱚᱠᱚ ᱵᱷᱩᱜ ᱮᱫ ᱛᱟᱦᱮᱱᱟ᱾ ᱦᱩ! ᱮᱱᱟ ᱢᱟ, ᱠᱩᱢᱵᱽᱲᱩ ᱢᱟᱠᱚ ᱥᱮᱴᱮᱨᱮᱱᱟ, ᱥᱤᱞᱯᱤ ᱨᱟᱹᱯᱩᱫ ᱠᱟᱛᱮ ᱥᱚᱱᱟ ᱢᱟᱠᱚ ᱠᱩᱢᱵᱽᱲᱩ ᱤᱫᱤ ᱠᱮᱜᱼᱟ᱾ ᱮᱭ, ᱮᱭ, ᱪᱮᱫ ᱭᱟ ᱦᱩᱭᱩᱜ ᱠᱟᱱᱟ ᱚᱱᱟ ᱫᱚ? ᱚᱸᱰᱮ ᱥᱮᱛᱟ ᱤᱧ ᱞᱮᱵᱮᱫ ᱟᱠᱟᱫ ᱛᱟᱦᱮᱸᱫ᱾ ᱵᱚᱜᱮ ᱛᱟᱢ ᱥᱮᱛᱟ᱾ ᱟᱪᱪᱷᱟ, ᱪᱮᱫ ᱤᱧ ᱞᱟᱹᱭ ᱠᱮᱜᱼᱟ ᱢᱟᱥᱮ ᱞᱟᱹᱭ ᱢᱮ? ᱠᱟᱹᱦᱱᱤᱢ ᱞᱟᱹᱭ ᱠᱮᱫᱟ᱾ ᱦᱮᱸ ᱛᱚ, ᱪᱮᱫ ᱠᱟᱹᱦᱱᱤᱧ ᱞᱟᱹᱭ ᱠᱮᱜᱼᱟ? ᱚᱱᱮ ᱢᱮ, ᱪᱮᱫ ᱢᱮ, ᱢᱮ? ᱢᱮ, ᱢᱮ ᱫᱚ ᱵᱟᱝᱟ᱾ ᱟᱢ ᱫᱚ, ᱚ, ᱤᱧᱤᱧ ᱱᱚᱝᱠᱟᱭᱮᱫ ᱛᱮ ᱤᱧ ᱫᱚ ᱠᱟᱴᱟ ᱛᱤᱧ ᱟᱸᱡᱚᱢ ᱮᱫᱟ? ᱵᱟ, ᱞᱩᱛᱩᱨ ᱛᱤᱧ ᱟᱸᱡᱚᱢᱟ᱾ ᱟᱪᱪᱷᱟ, ᱢᱟ ᱞᱟᱹᱭ ᱢᱮᱥᱮ᱾ ᱟᱢᱮᱢ ᱢᱮᱱ ᱠᱮᱫᱟ ᱢᱤᱫ ᱫᱤᱱ ᱫᱚᱢᱮ ᱧᱩᱛ ᱛᱟᱦᱮᱸ ᱠᱟᱱᱟ᱾ ᱛᱟᱦᱮᱸ ᱠᱟᱱᱟ᱾ ᱦᱮᱸ᱾ ᱥᱮᱛᱟ ᱠᱚᱠᱚ ᱡᱩᱞᱩᱜ ᱠᱟᱱ ᱛᱟᱦᱮᱸ᱾ ᱦᱮᱸ᱾ ᱤᱯᱤᱞ ᱠᱚᱠᱚ ᱨᱟᱜ ᱮᱫ ᱛᱟᱦᱮᱸᱫ, ᱵᱷޫ᱾ ᱠᱩᱢᱵᱽᱲᱩ ᱠᱚ ᱦᱮᱡ ᱮᱱᱟ, ᱥᱚᱱᱟ ᱠᱚ ᱨᱟᱹᱯᱩᱫ ᱠᱮᱫᱟ, ᱥᱤᱞᱯᱤᱧ ᱥᱟᱵ ᱠᱟᱛᱮ ᱠᱚ ᱫᱟᱹᱲ ᱠᱮᱫᱟ᱾ ᱥᱤᱞᱯᱤᱧ ᱥᱟᱵ ᱠᱟᱛᱮ ᱫᱚ ᱵᱟᱠᱚ ᱫᱟᱹᱲ ᱠᱟᱫᱟ, ᱟᱢᱟᱜ ᱵᱚᱦᱚᱜ ᱤᱫᱤ ᱠᱟᱛᱮ ᱠᱚ ᱪᱟᱞᱟᱣ ᱪᱟᱵᱟᱭᱮᱱᱟ᱾ ᱪᱮᱫᱟᱜ, ᱪᱮᱫᱟᱜ? ᱠᱷᱟᱹᱞᱤ ᱩᱞᱴᱟᱹ ᱯᱟᱞᱴᱟ ᱜᱮ ᱟᱸᱡᱚᱢᱟ᱾ ᱟᱪᱪᱷᱟ, ᱟᱯᱮ ᱯᱮ ᱵᱟᱰᱟᱭᱟ? ᱞᱟᱹᱭ ᱯᱮ ᱥᱮ, ᱠᱳᱱᱳ ᱫᱤᱱ ᱩᱱᱠᱩ ᱥᱮᱛᱟ ᱠᱚ ᱡᱩᱞᱩᱜᱼᱟ, ᱤᱯᱤᱞ ᱠᱚ ᱵᱷᱩᱜᱟ? ᱚ, ᱵᱟᱝ, ᱵᱟᱝ, ᱤᱯᱤᱞ ᱫᱚ ᱵᱟᱠᱚ ᱵᱷᱩᱜᱽ ᱨᱮᱦᱚᱸ ᱥᱮᱛᱟ ᱫᱚᱠᱚ ᱡᱩᱞᱩᱜ ᱜᱮ᱾ ᱛᱷᱤᱨᱚᱜ ᱢᱮ, ᱠᱷᱟᱹᱞᱤ ᱪᱮᱫ ᱠᱟᱛᱷᱟ ᱜᱤᱧ ᱢᱮᱛᱟᱢᱟ, ᱤᱧᱟᱹᱜ ᱠᱟᱛᱷᱟ ᱟᱸᱡᱚᱢ ᱜᱮ ᱵᱟᱢ ᱟᱸᱡᱚᱢᱟ᱾ ᱟᱸᱡᱚᱢᱟᱢ ᱪᱤᱠᱟᱹᱛᱮ? ᱵᱟᱢ ᱯᱟᱥᱠᱟ ᱵᱟᱲᱟᱭᱟ, ᱟᱹᱰᱤᱭᱟᱹᱜ ᱠᱟᱱᱟᱭᱟᱢ ᱵᱟᱝ? ᱛᱟᱦᱮᱱ ᱢᱮ ᱮᱠᱞᱟ ᱜᱮ᱾ ᱦᱳᱭ, ᱟᱸᱡᱚᱢ ᱢᱮ ᱱᱟ᱾ ᱮ ᱡᱤᱞᱤᱠ, ᱡᱤᱞᱤᱠ ᱱᱟ᱾ ᱮ ᱡᱤᱞᱤᱠ᱾ ᱦᱤᱡᱩᱜ ᱢᱮ ᱱᱟ᱾ ᱟᱭ, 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 ᱠᱩᱛᱩ, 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 ᱟᱭ, ᱟᱭ᱾ ᱮᱱᱛᱮ ᱨᱮᱦᱚᱸ ᱵᱟᱭ ᱦᱮᱡ ᱞᱮᱱᱟ ᱭᱟ᱾ ᱮᱱᱟ, ᱟᱠᱩᱛᱩ ᱵᱟᱭ ᱦᱮᱡ ᱞᱮᱱᱟ᱾ ᱮᱭ! ᱠᱩᱛᱩ ᱠᱩᱛᱩᱢ ᱦᱚᱦᱚᱭᱤᱧ ᱠᱟᱱ ᱫᱚ, ᱤᱧ ᱫᱚ ᱪᱮᱞᱮ ᱥᱮᱛᱟᱢ ᱧᱟᱢ ᱠᱮᱫᱮᱭᱟ? ᱵᱟᱝ, ᱚᱱᱠᱟ ᱫᱚ ᱵᱟᱹᱧ ᱦᱚᱦᱚ ᱠᱟᱫᱟ᱾ ᱟᱫᱚ ᱛᱚᱵᱮ? ᱮᱱᱟ ᱦᱤᱡᱩᱜ ᱢᱮ ᱱᱟ, ᱡᱩᱛᱩ, ᱡᱩᱛᱩ᱾ ᱡᱩᱛᱩ᱾ ᱚᱱᱠᱟ ᱫᱚ ᱵᱟᱢ ᱦᱚᱦᱚ ᱠᱟᱫᱟ, ᱢᱮᱛᱟᱢ ᱠᱟᱹᱱᱟᱹᱧ ᱚᱱᱠᱟ ᱟᱞᱚᱢ ᱦᱚᱦᱚᱭᱟ᱾ ᱵᱩᱡᱷᱟᱹᱣ ᱠᱮᱫᱟᱢ? ᱵᱟᱠᱷᱟᱱ ᱚᱸᱰᱮ ᱞᱟᱝ ᱵᱚᱱᱫᱚ ᱦᱚᱴᱚ ᱠᱟᱢᱟ᱾ ᱪᱟᱞᱟᱜ ᱠᱟᱹᱱᱟᱹᱧ, ᱮᱠᱫᱚᱢ ᱟᱞᱚᱢ ᱦᱚᱦᱚᱭᱟ᱾ ᱟᱫᱚ ᱦᱮᱡ ᱟᱠᱟᱱ ᱨᱮᱫᱚ ᱟᱸᱡᱚᱢ ᱢᱮ ᱱᱟ᱾ ᱟᱸᱡᱚᱢ ᱢᱮ, ᱟᱸᱡᱚᱢ ᱢᱮ᱾ ᱪᱮᱫ? ᱦᱮᱸ, ᱴᱷᱤᱠ, ᱴᱷᱤᱠ᱾ ᱠᱚᱲᱟ ᱠᱚᱭᱟ, ᱱᱚᱝᱠᱟ ᱯᱮ ᱥᱟᱯᱳᱨᱴᱤᱧᱟ ᱢᱮᱱᱛᱮ ᱵᱟᱹᱧ ᱵᱟᱲᱟᱭ ᱠᱟᱱ ᱛᱟᱦᱮᱸᱫ᱾ ᱵᱟ, ᱴᱷᱤᱠᱟᱹᱱ ᱜᱮᱭᱟ᱾ ᱦᱮᱸ ᱪᱮᱫ ᱮᱢ ᱦᱚᱦᱚᱣᱟᱫᱤᱧᱟ ᱞᱟᱹᱭ ᱢᱮ? ᱵᱟᱝ, ᱪᱮᱫ ᱦᱚᱸ ᱵᱟᱝ, ᱟᱫᱚ ᱪᱮᱫ ᱤᱧ ᱢᱮᱱᱟ? ᱵᱩᱜᱤ ᱛᱚᱵᱮᱢ ᱦᱚᱦᱚᱣᱟᱹᱧ ᱠᱟᱱᱟ᱾ ᱢᱮᱨᱚᱢ ᱠᱷᱩᱨᱟᱹ ᱪᱩᱸᱰᱩᱜ ᱪᱟᱹᱴᱠᱤ ᱪᱷᱮᱢᱮᱠ ᱪᱷᱮᱢᱮᱠ ᱛᱟᱲᱟᱢ᱾ ᱢᱮᱨᱚᱢ ᱠᱷᱩᱨᱟᱹ ᱪᱩᱸᱰᱩᱜ ᱪᱟᱹᱴᱠᱤ ᱪᱷᱮᱢᱮᱠ ᱪᱷᱮᱢᱮᱠ ᱛᱟᱲᱟᱢ᱾ ᱚᱱᱟ ᱛᱮᱜᱮ ᱛᱚ ᱟᱹᱪᱩᱨ ᱟᱹᱪᱩᱨ ᱛᱮᱠᱚ ᱠᱚᱭᱚᱜ ᱢᱮ ᱠᱚᱲᱟ ᱥᱟᱶᱛᱮ ᱦᱟᱲᱟᱢ᱾ ᱦᱮᱸ ᱪᱮ? ᱚᱱᱟᱛᱤᱧ ᱢᱮᱱᱟ, ᱨᱩᱯ ᱡᱷᱟᱞᱠᱟᱣ ᱠᱟᱛᱮ ᱪᱮᱫ ᱦᱩᱭᱩᱜᱼᱟ ᱡᱩᱫᱤ ᱜᱩᱱ ᱜᱮ ᱵᱟᱝ ᱛᱟᱦᱮᱱ? ᱟᱨᱮ ᱢᱚᱱᱮ ᱮᱢ ᱠᱟᱛᱮ ᱪᱮᱫ ᱦᱩᱭᱩᱜᱼᱟ ᱡᱩᱫᱤ ᱢᱚᱱ ᱜᱮ ᱵᱟᱝ ᱛᱟᱦᱮᱱ? ᱚᱞ ᱯᱟᱲᱦᱟᱣ ᱠᱟᱛᱮ ᱪᱮᱫ ᱦᱩᱭᱩᱜᱼᱟ ᱡᱩᱫᱤ ᱵᱮᱵᱷᱟᱨ ᱵᱮᱥ ᱵᱟᱝ ᱛᱟᱦᱮᱱ? ᱚᱱᱟ ᱠᱷᱚᱱ ᱫᱚ ᱢᱩᱨᱩᱠ ᱜᱮ ᱵᱷᱟᱹᱜᱤᱭᱟ᱾ ᱟᱨᱮ ᱢᱩᱨᱩᱠ ᱠᱚᱫᱚ ᱠᱚᱢ ᱥᱮ ᱠᱚᱢ ᱢᱮᱨᱚᱢ ᱰᱟᱝᱨᱟ ᱠᱚ ᱜᱩᱯᱤᱭᱟ᱾ ᱦᱮᱸ ᱪᱮ? ᱛᱚᱵᱮ ᱱᱮᱛᱟᱨ ᱫᱚ ᱡᱟᱦᱟᱸᱭ ᱜᱮ ᱦᱟᱸᱜ ᱠᱚ ᱯᱟᱲᱦᱟᱜ ᱠᱟᱱᱟ ᱢᱤᱫ ᱵᱟᱨ ᱠᱞᱟᱥ, ᱱᱮᱛᱟᱨ ᱠᱚᱫᱚ ᱢᱮᱨᱚᱢ ᱰᱟᱝᱨᱟ ᱜᱩᱯᱤ ᱵᱟᱠᱚ ᱪᱟᱞᱟᱜᱼᱟ᱾ ᱦᱮᱸ ᱥᱮ? ᱥᱮᱫᱟᱭ ᱫᱚ ᱱᱚᱝᱠᱟ ᱛᱟᱦᱮᱸ ᱠᱟᱱᱟ, ᱩᱱᱤ ᱡᱟᱦᱟᱸᱭ ᱵᱩᱰᱤ ᱜᱚ ᱴᱷᱮᱡ ᱤᱧ ᱪᱟᱞᱟᱣ ᱞᱮᱱ, ᱚᱱᱟ ᱠᱟᱛᱷᱟᱭ ᱫᱤᱥᱟᱹᱭ ᱜᱮᱭᱟ᱾ ᱪᱮᱫ ᱞᱮᱠᱟ? ᱞᱟᱦᱟ ᱫᱚᱠᱚ ᱢᱮᱱᱮᱫ ᱛᱟᱦᱮᱸᱫ, ᱡᱟᱦᱟᱸᱭ ᱴᱷᱮᱡ ᱜᱮᱠᱚ ᱡᱟᱶᱟᱭ ᱠᱟᱹᱧ, ᱡᱟᱶᱟᱭ ᱡᱩᱫᱤ ᱟᱡ ᱵᱟᱭ ᱟᱹᱥᱩᱞ ᱫᱟᱲᱮᱭᱟᱹᱧᱟ, ᱛᱟᱦᱞᱮ ᱤᱧ ᱠᱷᱟᱹᱴᱩᱣᱟᱹ ᱠᱟᱛᱮ ᱤᱧ ᱟᱹᱥᱩᱞᱮᱭᱟ᱾ ᱱᱚᱣᱟ ᱞᱟᱦᱟ ᱛᱮᱠᱚ ᱞᱟᱹᱭᱮᱫ ᱛᱟᱦᱮᱸᱫ᱾ ᱟᱨ ᱱᱮᱛᱟᱨ ᱫᱚ ᱪᱮᱫ ᱠᱚ ᱢᱮᱱᱟ? ᱵᱟᱭ ᱡᱚᱢ ᱫᱟᱲᱮ ᱦᱚᱪᱚᱣᱟᱢ ᱠᱷᱟᱱ ᱫᱚ ᱚᱠᱚᱭ ᱱᱟ ᱩᱱᱤ ᱴᱷᱮᱱ ᱫᱚ ᱛᱟᱦᱮᱱᱟ? ᱦᱮᱸ? ᱫᱟᱹᱲ ᱢᱮ᱾ ᱟᱞᱮ ᱥᱮᱫ ᱫᱚ ᱡᱩᱫᱟᱹ ᱧᱚᱜ ᱠᱚ ᱞᱟᱹᱭᱟ᱾ ᱟᱫᱚ ᱚᱱᱟ ᱫᱚ ᱵᱟᱝ ᱜᱟᱱᱚᱜᱼᱟ ᱯᱟᱥᱮᱡ ᱱᱚᱛᱮ ᱞᱟᱹᱭ ᱫᱚ᱾ ᱟᱪᱪᱷᱟᱧ ᱞᱟᱹᱭ ᱜᱚᱫ ᱠᱟᱜ ᱠᱟᱱᱟ, ᱦᱳᱭ᱾ ᱟᱫᱚ ᱵᱟᱹᱲᱤᱡ ᱟᱞᱚᱯᱮ ᱢᱚᱱᱮᱭᱟ ᱡᱩᱫᱤ ᱵᱟᱹᱲᱤᱡ ᱜᱮ ᱠᱷᱟᱱ ᱫᱚ ᱦᱟᱸᱜ᱾ ᱟᱞᱮ ᱥᱮᱫ ᱫᱚ ᱱᱚᱜᱼᱚ ᱱᱚᱝᱠᱟ ᱠᱚ ᱢᱮᱱᱟ, ᱢᱮᱱᱟ ᱡᱮ ᱦᱮᱨᱮᱞ ᱡᱩᱫᱤ ᱠᱷᱟᱹᱴᱩᱣᱟᱹ ᱠᱟᱛᱮ ᱵᱟᱭ ᱡᱚᱢ ᱫᱟᱲᱮ ᱦᱚᱪᱚᱣᱟᱢᱟ, ᱪᱮᱫ ᱱᱟ ᱩᱱᱤ ᱴᱷᱮᱡ ᱫᱚᱢ ᱛᱟᱦᱮᱱᱟ? ᱟᱹᱰᱩᱧ ᱛᱟᱦᱮᱱᱟ᱾ ᱦᱮᱸ᱾ ᱟᱞᱮ ᱥᱮᱫ ᱫᱚ ᱱᱚᱜᱼᱚ ᱱᱚᱝᱠᱟ ᱠᱚ ᱞᱟᱹᱭᱟ, ᱠᱩᱲᱤ ᱠᱚᱠᱚ ᱞᱟᱹᱭᱟ᱾ ᱟᱫᱚ ᱡᱟᱭ ᱵᱟᱦᱳᱠ, ᱚᱱᱟ ᱫᱚ ᱵᱟᱹᱧ ᱵᱟᱲᱟᱭᱟ ᱱᱚᱛᱮ ᱫᱚ ᱪᱮᱫ ᱞᱮᱠᱟᱱ ᱜᱮᱛᱟ ᱵᱚᱱᱟ, ᱦᱮᱸ ᱪᱮ? ᱛᱚᱵᱮ ᱟᱪᱪᱷᱟ, ᱮᱝᱠᱟᱨ ᱫᱟᱫᱟ, ᱢᱤᱫ ᱫᱷᱟᱣ, ᱢᱤᱫ ᱰᱚᱸᱰᱮᱠ ᱦᱮᱡ ᱞᱮᱱ ᱛᱟᱞᱟᱝ ᱢᱮ᱾ ᱦᱟᱯᱮ, ᱚᱱᱟ ᱟᱸᱡᱚᱢᱮᱫ ᱛᱟᱦᱮᱱ ᱜᱤᱧ᱾ ᱤᱧ ᱢᱮᱱᱤᱧ, ᱦᱟᱯᱮ, ᱚᱠᱛᱚ ᱠᱟᱱᱟ ᱫᱟᱫᱟ, ᱱᱤᱛᱚᱜ ᱤᱧᱡᱤᱱ ᱞᱚᱞᱚ ᱟᱠᱟᱱᱟ, ᱵᱩᱞᱮᱴ ᱤᱧᱡᱤᱱ ᱠᱟᱱ ᱛᱟᱢᱟ ᱥᱮ? ᱟᱫᱚ ᱞᱚᱞᱚ ᱟᱠᱟᱱ ᱠᱷᱟᱱ ᱫᱚ ᱱᱤᱛᱚᱜ ᱫᱚᱧ ᱢᱮᱱᱮᱫᱼᱟ ᱯᱷᱩᱞ ᱥᱯᱤᱰ ᱨᱮ ᱪᱟᱞᱟᱜ ᱢᱟ᱾ ᱦᱳᱭ, ᱟᱫᱚ ᱚᱱᱟᱜᱮ ᱪᱟᱞᱟᱣ ᱜᱮ ᱦᱟᱸᱜ ᱤᱧ ᱢᱮᱱ ᱮᱫᱟ᱾ ᱟᱫᱚ 5 ᱢᱤᱱᱤᱴ ᱜᱟᱱ ᱚᱠᱛᱚᱧ ᱧᱟᱢᱟ? ᱪᱮᱫᱟᱜ ᱵᱟᱝ ᱧᱟᱢᱚᱜᱼᱟ? ᱟᱢᱮᱢ ᱞᱟᱹᱭ ᱠᱷᱟᱱ ᱫᱚ 5 ᱜᱷᱚᱱᱴᱟ ᱜᱟᱱ ᱚᱠᱛᱚ ᱞᱮ ᱮᱢᱟᱢᱟ᱾ ᱟᱪᱪᱷᱟ, ᱴᱷᱤᱠ ᱜᱮᱭᱟ ᱫᱟᱫᱟ, ᱛᱟᱦᱞᱮ ᱛᱟᱭᱚᱢᱚᱜ ᱛᱟᱞᱟᱝ ᱢᱮ᱾ ᱟᱫᱚ ᱦᱟᱸᱥᱫᱟ ᱦᱟᱸᱥᱫᱟ ᱞᱟᱝ ᱛᱟᱦᱮᱸ ᱞᱮᱱᱠᱷᱟᱱ ᱫᱚ ᱦᱟᱸᱜ ᱵᱟᱝ ᱡᱩᱛᱩᱜᱼᱟ᱾ ᱦᱮᱸ ᱡᱮ, ᱮᱴᱟᱜ ᱧᱚᱜ ᱴᱷᱤᱠ ᱜᱮᱭᱟ᱾ ᱴᱷᱤᱠ ᱜᱮᱭᱟ᱾ ᱟᱪᱪᱷᱟ, ᱱᱚᱣᱟ ᱫᱚ ᱜᱚᱜᱚ ᱛᱟᱠᱚ ᱞᱟᱹᱜᱤᱫ ᱤᱧ ᱞᱟᱹᱭ ᱞᱮ ᱛᱟᱵᱚᱱ ᱜᱮ, ᱡᱟᱦᱟᱸ ᱫᱚ ᱠᱚᱲᱟ ᱠᱚᱫᱚ ᱦᱚᱭᱛᱳ ᱤᱭᱩᱴᱩᱵᱽ ᱨᱮᱯᱮ ᱧᱮᱞ ᱟᱠᱟᱫ ᱛᱤᱧᱟ᱾ ᱛᱚᱵᱮ ᱟᱵᱚ ᱡᱟᱦᱟᱸ ᱟᱯᱮ ᱱᱚᱣᱟ ᱩᱲᱤᱥᱥᱟ ᱫᱤᱥᱚᱢ ᱟᱨ ᱟᱞᱮ ᱡᱟᱦᱟᱸ ᱦᱟᱱᱟ ᱡᱷᱟᱲᱠᱷᱚᱸᱰ ᱫᱤᱥᱚᱢ ᱠᱟᱱ, ᱛᱟᱞᱟᱨᱮ ᱵᱮᱝᱜᱚᱞ ᱢᱮᱱᱟᱜ ᱟᱠᱟᱫᱟ ᱵᱚᱰᱟᱨ ᱞᱮᱠᱟ, ᱦᱮᱸ ᱪᱮ? ᱛᱚᱵᱮ ᱨᱟᱹᱥᱠᱟᱹ ᱫᱚ ᱱᱤᱭᱟᱹ ᱠᱟᱛᱷᱟ ᱠᱟᱱᱟ ᱡᱮ ᱱᱚᱰᱮ ᱯᱮ ᱟᱸᱡᱚᱢᱮᱫ ᱛᱤᱧᱟ, ᱱᱚᱣᱟ ᱜᱮ ᱨᱟᱹᱥᱠᱟᱹᱧ ᱵᱩᱡᱷᱟᱹᱣ ᱮᱫᱟ᱾ ᱯᱩᱭᱞᱩ ᱯᱩᱭᱞᱩ ᱨᱮᱫᱚ ᱫᱚᱢᱮ ᱵᱚᱛᱚᱨ ᱧᱚᱜ ᱤᱧ ᱵᱩᱡᱷᱟᱹᱣᱮᱫ ᱛᱟᱦᱮᱸᱫ, ᱟᱫᱚ ᱠᱚᱲᱟ ᱠᱚᱯᱮ ᱢᱟᱱᱮ ᱥᱟᱯᱳᱨᱴ ᱟᱹᱫᱤᱧ ᱛᱮ ᱟᱨᱚ ᱞᱟᱹᱞᱟᱹᱭ ᱥᱟᱱᱟᱧ ᱠᱟᱱᱟ, ᱦᱮᱸ ᱪᱮ? ᱟᱫᱚ ᱱᱚᱣᱟ ᱫᱚ ᱥᱟᱭᱨᱤ ᱠᱚᱫᱚ ᱵᱟᱹᱧ ᱞᱟᱹᱭ ᱛᱟᱵᱚᱱᱟ, ᱚᱠᱚᱭ ᱦᱚᱸ ᱵᱟᱹᱧ, ᱥᱟᱭᱨᱤ ᱢᱟᱱᱮ ᱫᱚ ᱪᱮᱫ ᱠᱟᱱᱟ? ᱤᱧ ᱫᱚ ᱠᱩᱲᱤ ᱵᱤᱨᱳᱫᱷ ᱨᱤᱧ ᱨᱚᱲᱟ ᱟᱨ ᱡᱷᱤᱨᱤᱠ ᱫᱚ ᱠᱚᱲᱟ ᱵᱤᱨᱳᱫᱷ ᱨᱮᱭ ᱨᱚᱲ ᱛᱟᱵᱚᱱᱟ, ᱦᱮᱸ ᱪᱮ? ᱟᱫᱚ ᱱᱚᱣᱟ ᱫᱚ ᱚᱠᱚᱭ ᱦᱚᱸ ᱵᱟᱹᱧ ᱵᱤᱨᱳᱫᱷ ᱯᱮᱭᱟ, ᱜᱚᱜᱚ ᱛᱟᱠᱚ ᱞᱟᱹᱜᱤᱫ ᱱᱚᱣᱟ ᱫᱚᱧ ᱞᱟᱹᱭ ᱦᱚᱴᱚ ᱠᱟᱜ ᱞᱮᱜᱮ᱾ ᱠᱟᱛᱷᱟ ᱫᱚ ᱦᱩᱭᱩᱜ ᱠᱟᱱᱟ, ᱧᱮᱞ ᱯᱮ, ᱟᱵᱚ ᱱᱚᱛᱮ ᱨᱮᱱᱟᱜ ᱫᱷᱟᱹᱨᱛᱤ ᱨᱮᱫᱚ ᱚᱠᱚᱭ ᱜᱮ ᱡᱟᱹᱡᱩᱜ ᱡᱤᱭᱟᱹᱫ ᱫᱚ ᱦᱟᱸᱜ ᱵᱟᱵᱚᱱ ᱛᱟᱦᱮᱱᱟ, ᱡᱚᱛᱚ ᱜᱮ ᱜᱚᱡᱚᱜ ᱦᱩᱭᱩᱜ ᱛᱟᱵᱚᱱᱟ, ᱦᱮᱸ ᱥᱮ? ᱟᱫᱚ ᱜᱚᱡ ᱞᱮᱱᱠᱷᱟᱱ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱱᱤᱭᱚᱢ ᱢᱮᱱᱟᱜ ᱟᱠᱟᱫᱟ, ᱚᱱᱟ ᱱᱤᱭᱚᱢ ᱞᱮᱠᱟᱛᱮ ᱡᱟᱦᱟᱸᱭ ᱦᱟᱸᱜ ᱮ ᱜᱚᱡ ᱠᱚᱜ ᱛᱟᱵᱚᱱ, ᱩᱱᱤ ᱫᱚ ᱚᱲᱟᱜ ᱨᱟᱪᱟ ᱨᱮᱠᱚ ᱫᱚᱦᱚᱭᱮᱭᱟ ᱟᱞᱮ ᱥᱮᱫ ᱫᱚ, ᱡᱟᱛᱮ ᱟᱛᱳ ᱢᱚᱬᱮ ᱦᱚᱲ ᱠᱚ ᱧᱮᱞᱮ ᱥᱮ ᱜᱚᱜᱚ ᱛᱟᱠᱚ ᱨᱟᱜ ᱦᱟᱞᱟᱝ ᱠᱟᱛᱷᱟ ᱦᱟᱞᱟᱝ ᱠᱟᱛᱮᱫ ᱠᱚ ᱧᱮᱞᱮᱭᱟ᱾ ᱤᱱᱟᱹ ᱛᱟᱭᱚᱢ ᱠᱚᱲᱟ ᱠᱚᱫᱚ ᱜᱚᱜ ᱠᱟᱛᱮᱫ ᱢᱟᱲᱜᱷᱟᱹᱴᱤ ᱛᱮᱵᱚᱱ ᱤᱫᱤᱭᱮᱭᱟ᱾ ᱦᱮᱸ ᱪᱮ, ᱱᱚᱝᱠᱟ ᱜᱮ ᱟᱯᱮ ᱥᱮᱫ ᱡᱚᱛᱚ? ᱦᱳᱭ, ᱟᱫᱚ ᱠᱟᱛᱷᱟ ᱫᱚ ᱤᱧ ᱫᱚ ᱱᱤᱭᱟᱹ ᱫᱚ ᱪᱮᱫᱟᱜ ᱤᱧ ᱢᱮᱱᱫᱟ, ᱱᱤᱭᱟᱹ ᱠᱷᱟᱹᱛᱤᱨ ᱛᱤᱧ ᱢᱮᱱᱫᱟ, ᱟᱞᱮ ᱥᱮᱫ ᱨᱮᱱ ᱜᱚᱜᱚ ᱛᱟᱠᱚ ᱥᱮ ᱵᱩᱰᱤ ᱜᱚ ᱛᱟᱠᱚ ᱪᱮᱫ ᱞᱮᱠᱟ ᱠᱚ ᱨᱟᱜᱟ ᱟᱨ ᱱᱚᱛᱮ ᱨᱮᱱ ᱪᱮᱫ ᱞᱮᱠᱟ ᱠᱚ ᱨᱟᱜᱟ ᱦᱟᱸᱜ, ᱚᱱᱟ ᱫᱚ ᱵᱟᱹᱧ ᱵᱟᱲᱟᱭᱟ᱾ ᱛᱚᱵᱮ ᱟᱞᱮ ᱥᱮᱫ ᱨᱮᱱ ᱪᱮᱫ ᱞᱮᱠᱟ ᱠᱚ ᱨᱟᱜᱟ, ᱫᱮᱞᱟ ᱚᱱᱟ ᱱᱟᱥᱮᱱᱟᱜ ᱤᱧ ᱞᱟᱹᱭ ᱠᱟᱜ ᱞᱮᱜᱮ, ᱦᱮᱸ ᱪᱮ? ᱟᱞᱮ ᱥᱮᱫ ᱨᱮᱱ ᱜᱚᱜᱚ ᱛᱟᱠᱚ ᱫᱚ ᱡᱟᱦᱟᱸ ᱛᱤᱥ ᱡᱩᱫᱤ ᱜᱚᱡ ᱨᱟᱨᱟᱜ ᱠᱚ ᱪᱟᱞᱟᱣ ᱞᱮᱱᱠᱷᱟᱱ, ᱛᱤᱸᱜᱩ ᱠᱟᱛᱮ ᱫᱚ ᱟᱞᱮ ᱥᱮᱫ ᱨᱮᱱ ᱫᱚ ᱵᱟᱠᱚ ᱨᱟᱜᱟ᱾ ᱡᱟᱦᱟᱸ ᱛᱤᱱᱟᱹᱜ ᱠᱚ ᱪᱟᱞᱟᱜᱼᱟ ᱨᱟᱨᱟᱜ, ᱜᱚᱜᱚ ᱛᱟᱠᱚ ᱫᱚ ᱡᱚᱛᱚ ᱫᱩᱲᱩᱵ ᱠᱟᱛᱮ ᱜᱮᱠᱚ ᱨᱟᱜᱟ, ᱦᱮᱸ ᱪᱮ? ᱚᱠᱚᱭᱟᱜ ᱜᱩᱲᱫᱟᱹᱣ ᱠᱟᱛᱮ ᱯᱮ ᱨᱟᱜᱟ ᱯᱮ ᱢᱮᱱᱮᱜᱼᱟ? ᱵᱟᱵᱟ ᱨᱮ, ᱮᱠᱷᱚᱱ ᱰᱮᱧᱡᱟᱨ ᱰᱮᱧᱡᱟᱨ ᱠᱚᱲᱟ ᱠᱚ ᱢᱮᱱᱟᱜ ᱟᱠᱟᱫ ᱠᱚᱣᱟ ᱱᱚᱰᱮ ᱫᱚ᱾ ᱨᱟᱜ ᱡᱩᱫᱤ ᱜᱩᱲᱫᱟᱹᱣ ᱠᱟᱛᱮ ᱯᱮ ᱨᱟᱜ ᱠᱷᱟᱡ ᱫᱚ ᱮᱴᱟᱜ ᱫᱚ ᱚᱠᱟ ᱞᱮᱠᱟ ᱯᱮ ᱠᱚᱨᱟᱣᱟ ᱛᱟᱦᱞᱮ? ᱮᱭᱟ ᱠᱟᱹᱢᱤ ᱠᱚ, ᱮᱴᱟᱜ ᱢᱟᱱᱮ ᱫᱚ ᱠᱟᱹᱢᱤ ᱠᱚ, ᱟᱯᱮ ᱮᱴᱟᱜ ᱡᱟᱭᱜᱟ ᱨᱮ ᱠᱟᱛᱷᱟ ᱯᱮ ᱤᱫᱤᱭᱮᱫ ᱛᱤᱧᱟ᱾ ᱦᱮᱸ ᱪᱮ? ᱠᱟᱛᱷᱟ ᱫᱚ ᱦᱩᱭᱩᱜ ᱠᱟᱱᱟ, ᱧᱮᱞ ᱯᱮ, ᱡᱚᱠᱷᱚᱱ ᱟᱨ ᱛᱟᱞᱟ ᱨᱮᱫᱚ ᱟᱞᱚᱯᱮ, ᱱᱤᱛᱚᱜ ᱫᱚ ᱟᱞᱚᱯᱮ ᱥᱩᱸᱫᱩᱡᱚᱜ ᱛᱟᱵᱚᱱᱟ, ᱦᱮᱸ? ᱢᱟᱱᱮ ᱠᱟᱛᱷᱟ ᱛᱟᱞᱟᱨᱮ, ᱵᱟᱠᱷᱟᱡ ᱤᱧ ᱡᱟᱦᱟᱸᱧ ᱞᱟᱹᱭ ᱛᱟᱵᱚᱱᱟ ᱚᱱᱟ ᱦᱟᱸᱜ ᱢᱟᱡᱟ ᱵᱟᱝ ᱵᱩᱡᱷᱟᱹᱜᱼᱟ, ᱦᱮᱸ ᱪᱮ? ᱚ, ᱱᱚᱛᱮ ᱵᱟᱹᱧ ᱦᱤᱡᱩᱜ ᱠᱟᱱᱟ? ᱟᱪᱪᱷᱟ, ᱴᱷᱤᱠ ᱜᱮᱭᱟ, ᱱᱚᱰᱮ ᱠᱷᱚᱡ ᱜᱮ ᱨᱟᱜ ᱨᱟᱜ ᱛᱮ ᱦᱟᱸᱰᱮᱧ ᱪᱟᱞᱟᱜ ᱛᱟᱵᱚᱱᱟ, ᱦᱮᱸ ᱥᱮ? ᱟᱫᱚ ᱴᱷᱤᱠ ᱜᱮᱭᱟ, 5 ᱢᱤᱱᱤᱴ ᱱᱟᱥᱮᱱᱟᱜ ᱥᱟᱭᱞᱮᱱᱴ ᱠᱚᱜ ᱛᱟᱵᱚᱱ ᱯᱮ, ᱦᱮᱸ ᱪᱮ? ᱚᱱᱟ ᱫᱚ ᱜᱚᱜᱚ ᱛᱟᱠᱚ ᱞᱟᱹᱜᱤᱫ᱾ ᱛᱚᱵᱮ ᱡᱟᱦᱟᱸ ᱞᱮᱠᱟ ᱚᱱᱮᱧ ᱮᱛᱚᱦᱚᱵ ᱠᱮᱫ ᱛᱟᱵᱚᱱ, ᱟᱫᱚ ᱦᱟᱸᱜ ᱟᱞᱮ ᱥᱮᱫ ᱫᱚ ᱱᱚᱝᱠᱟ ᱠᱚ ᱞᱟᱹᱭ ᱡᱚᱱᱚᱜᱼᱟ, ᱢᱚᱱᱮ ᱠᱟᱜ ᱯᱮ ᱡᱩᱫᱤ ᱟᱞᱮ ᱨᱮᱱᱮ ᱜᱚᱡ ᱟᱠᱟᱱ ᱠᱷᱟᱱ, ᱤᱧ ᱜᱚᱜᱚ ᱫᱚ ᱪᱮᱫ ᱮ ᱢᱮᱱᱟ ᱥᱮ ᱤᱧ ᱵᱩᱰᱤ ᱜᱚ ᱫᱚ ᱪᱮᱫ ᱮ ᱢᱮᱱᱟ? ᱟᱞᱮ ᱨᱮᱱ ᱡᱟᱦᱟᱸᱭ ᱜᱩᱥᱴᱤ ᱢᱮᱱᱟᱜ ᱟᱠᱟᱫ ᱠᱚᱣᱟ, ᱩᱱᱠᱩ ᱦᱟᱸᱜ ᱮ ᱞᱟᱹᱭ ᱟᱠᱚᱣᱟ᱾ ᱪᱮᱫ ᱞᱮᱠᱟ? ᱱᱚᱝᱠᱟᱭ ᱪᱟᱞᱟᱣᱮᱱ ᱜᱮ, "ᱮᱱᱟ ᱢᱩᱱᱩ ᱟᱡ ᱜᱚᱜᱚ, ᱦᱟᱸᱰᱮ ᱦᱟᱲᱟᱢ ᱱᱟᱭ ᱜᱚᱡ ᱟᱠᱟᱱ, ᱨᱟᱨᱟᱜ ᱵᱟᱢ ᱪᱟᱞᱟᱜᱼᱟ?" ᱢᱩᱱᱩ ᱟᱡ ᱜᱚᱜᱚ ᱫᱚ ᱪᱮᱫ ᱮ ᱢᱮᱱᱟ? "ᱪᱟᱞᱟᱜ ᱟᱹᱧ ᱱᱟ, ᱪᱟᱞᱟᱜ ᱟᱹᱧ, ᱦᱟᱯᱮ ᱱᱟᱥᱮᱱᱟᱜ ᱫᱟᱠᱟᱧ ᱡᱚᱢ ᱠᱟᱜ ᱞᱮᱜᱮ᱾" ᱦᱮᱸ ᱪᱮ? ᱚᱱᱟ ᱯᱚᱨ ᱫᱚ ᱦᱟᱹᱱᱤ ᱴᱷᱮᱡ ᱮ ᱪᱟᱞᱟᱜᱼᱟ, ᱦᱚᱯᱚᱱ ᱜᱚ ᱴᱷᱮᱱ, ᱩᱱᱤ ᱦᱚᱸᱭ ᱢᱮᱛᱟᱭᱟ, "ᱮᱱᱟ ᱴᱩᱱᱴᱩᱱᱤ ᱟᱡ ᱜᱚᱜᱚ, ᱟᱢ ᱫᱚ ᱨᱟᱨᱟᱜ ᱵᱟᱢ ᱪᱟᱞᱟᱜᱼᱟ?" ᱴᱩᱱᱴᱩᱱᱤ ᱟᱡ ᱜᱚᱜᱚ ᱫᱚ ᱪᱮᱫ ᱮ ᱢᱮᱱᱟ? "ᱪᱟᱞᱟᱜ ᱟᱹᱧ ᱱᱟ, ᱪᱟᱞᱟᱜ ᱟᱹᱧ, ᱦᱟᱯᱮ ᱚᱱᱟ ᱨᱟᱪᱟ ᱠᱚᱧ ᱡᱚᱜ ᱥᱟᱯᱷᱟ ᱦᱚᱴᱚ ᱠᱟᱜ ᱞᱮᱜᱮ᱾" ᱛᱟᱨ ᱢᱟᱱᱮ ᱪᱮᱫ? ᱟᱯᱱᱟᱨᱟᱜ ᱡᱟᱦᱟᱸ ᱛᱤᱱᱟᱹᱜ ᱠᱟᱹᱢᱤ ᱢᱮᱱᱟᱜᱼᱟ, ᱡᱚᱛᱚ ᱠᱚ ᱥᱟᱢᱵᱲᱟᱣᱟ, ᱤᱱᱟᱹ ᱛᱟᱭᱚᱢ ᱨᱟᱨᱟᱜ ᱫᱚᱠᱚ ᱪᱟᱞᱟᱜᱼᱟ᱾ ᱟᱨ ᱡᱚᱠᱷᱚᱱ ᱨᱟᱨᱟᱜ ᱠᱚ ᱪᱟᱞᱟᱜᱼᱟ, ᱡᱚᱠᱷᱚᱱ ᱦᱟᱸᱜ ᱠᱚ ᱛᱟᱲᱟᱢ ᱤᱫᱤᱭᱟ, ᱵᱟᱢ ᱢᱮᱱᱟ ᱡᱮ ᱱᱩᱠᱩ ᱫᱚ ᱨᱟᱨᱟᱜ ᱠᱚ ᱪᱟᱞᱟᱜ ᱠᱟᱱᱟ᱾ ᱟᱹᱰᱤ ᱢᱚᱡᱽ ᱠᱚ ᱜᱟᱞᱢᱟᱨᱟᱣ ᱤᱫᱤᱭᱟ, ᱪᱮᱫ ᱠᱚᱪᱚ ᱦᱟᱱᱟ ᱱᱟᱣᱟ ᱠᱟᱛᱷᱟ᱾ ᱢᱚᱱᱮ ᱦᱩᱭᱩᱜ ᱠᱟᱱᱟ ᱵᱟᱨᱤᱯᱟᱫᱟ ᱵᱟᱡᱟᱨ ᱨᱮ ᱥᱤᱱᱮᱢᱟ ᱧᱮᱧᱮᱞ ᱠᱚ ᱪᱟᱞᱟᱜ ᱠᱟᱱᱟ᱾ ᱪᱟᱞᱟᱜ ᱥᱚᱢᱚᱭ ᱫᱚ ᱱᱤᱝᱠᱟᱹ ᱜᱮᱢ ᱵᱩᱡᱷᱟᱹᱣ ᱠᱚᱣᱟ᱾ ᱡᱚᱠᱷᱚᱱ ᱜᱮ ᱚᱱᱟ ᱪᱷᱟᱴᱠᱟ ᱫᱩᱣᱟᱹᱨ ᱥᱮᱴᱮᱨᱚᱜᱼᱟ, ᱩᱱ ᱥᱚᱢᱚᱭ ᱫᱚ ᱡᱟᱦᱟᱸᱭ ᱦᱟᱸᱜ ᱮ ᱤᱫᱤᱭᱮᱫ ᱠᱚ, ᱩᱱᱤ ᱫᱚ ᱪᱮᱫ ᱮ ᱢᱮᱱᱟ? "ᱢᱟ ᱵᱤᱫᱷᱩᱣᱟᱹ, ᱢᱟᱱᱟ, ᱢᱟᱱᱟ, ᱮᱦᱚᱵ ᱯᱮ, ᱮᱦᱚᱵ ᱯᱮ᱾" ᱟᱫᱚ ᱚᱱᱮ ᱡᱮ ᱩᱱᱟᱹᱜ ᱢᱚᱡᱽ ᱠᱚ ᱜᱟᱞᱢᱟᱨᱟᱜ ᱠᱟᱱ ᱛᱟᱦᱮᱸᱫ, ᱵᱟᱹᱧ ᱵᱟᱲᱟᱭᱟ ᱜᱚᱜᱚ ᱛᱟᱠᱚ ᱫᱚ ᱪᱤᱠᱟᱹ ᱛᱮᱪᱚ ᱟᱹᱰᱤ ᱟᱪᱠᱟ ᱨᱟᱜ ᱩᱰᱩᱠᱚᱜ ᱛᱟᱠᱚᱣᱟ᱾ ᱟᱫᱚ ᱪᱮᱫ ᱞᱮᱠᱟ ᱮᱠᱫᱚᱢ ᱫᱩᱣᱟᱹᱨ ᱠᱷᱚᱱ ᱠᱚ ᱮᱦᱚᱵ ᱠᱮᱫ ᱜᱮ, ᱚᱱᱟ ᱯᱟᱴᱷᱮ ᱠᱚ ᱠᱮᱴᱮᱡ ᱠᱟᱛᱮ ᱱᱚᱰᱮ ᱠᱚ ᱵᱷᱚᱨᱟᱣ ᱠᱮᱫ ᱜᱮ᱾ ᱟᱨ ᱮᱠᱫᱚᱢ ᱟᱹᱰᱤ ᱟᱪᱠᱟ ᱜᱮ, "ᱟᱭ, ᱟᱭ ᱨᱮ ᱪᱟᱸᱫᱟ ᱵᱚᱸᱜᱟ ᱪᱮᱫᱟᱜ ᱮᱢ ᱵᱟᱹᱜᱤᱭᱟᱫᱤᱭᱟ?" ᱱᱚᱜᱼᱚ ᱱᱚᱝᱠᱟ ᱠᱚ ᱮᱦᱚᱵᱟ᱾ ᱮᱠᱫᱚᱢ ᱱᱚᱣᱟ ᱦᱟᱭ ᱦᱟᱭ ᱫᱚ ᱯᱩᱭᱞᱩ ᱨᱮᱜᱮ᱾ ᱟᱨ ᱢᱟᱲᱟᱝ ᱨᱮᱜᱮᱧ ᱞᱟᱹᱭ ᱠᱟᱫᱟ, ᱫᱩᱲᱩᱵ ᱠᱟᱛᱮ ᱠᱚ ᱨᱟᱜᱟ᱾ ᱟᱫᱚ ᱠᱤᱪᱷᱩ ᱠᱤᱪᱷᱩᱧ ᱧᱮᱞ ᱟᱠᱟᱫ ᱠᱚᱣᱟ ᱜᱚᱜᱚ ᱛᱟᱠᱚ ᱟᱨ ᱵᱩᱰᱤ ᱜᱚ ᱛᱟᱠᱚ, ᱚᱱᱮ ᱨᱟᱜ ᱥᱚᱢᱚᱭ ᱛᱤᱱᱟᱹᱜ ᱢᱮᱫ ᱫᱟᱜ ᱵᱟᱝ ᱡᱚᱨᱚᱜ ᱛᱟᱠᱚᱣᱟ, ᱚᱱᱟ ᱠᱷᱚᱱ ᱵᱟᱹᱲᱛᱤ ᱫᱚ ᱥᱩᱱᱩᱡ ᱡᱚᱨᱚᱜ ᱛᱟᱠᱚᱣᱟ᱾ ᱦᱮᱸ ᱪᱮ? ᱟᱫᱚ ᱱᱚᱜᱼᱚᱭ ᱡᱮ ᱦᱟᱸᱜ ᱫᱩᱲᱩᱵ ᱠᱟᱛᱮᱫ ᱮ ᱨᱟᱜ ᱮᱫ ᱠᱟᱱ, ᱟᱫᱚ ᱢᱮᱫ ᱫᱟᱜ ᱟᱨ ᱥᱩᱱᱩᱡ ᱫᱚ ᱵᱟᱝ ᱢᱮᱥᱟᱜᱼᱟ? ᱟᱫᱚ ᱢᱮᱥᱟ ᱞᱮᱱᱠᱷᱟᱱ ᱫᱚᱠᱚ ᱪᱤᱠᱟᱹᱭᱟ? ᱱᱚᱜᱼᱚ ᱱᱚᱝᱠᱟ ᱠᱚ ᱥᱟᱵ ᱠᱮᱫ ᱜᱮ ᱢᱤᱫ ᱵᱟᱨ ᱦᱚᱲ ᱫᱚ, ᱱᱚᱝᱠᱟ ᱠᱟᱛᱮᱫ ᱠᱚ ᱤᱨᱪᱤ ᱠᱟᱜᱼᱟ, ᱤᱨᱪᱤ ᱜᱤᱰᱤᱭᱟᱠᱚ᱾ ᱟᱨ ᱢᱤᱫ ᱵᱟᱨ ᱦᱚᱲ ᱫᱚ ᱢᱮᱱᱟᱜ ᱟᱠᱟᱫ ᱠᱚᱣᱟ ᱡᱟᱦᱟᱸᱭ ᱫᱚ ᱥᱟᱵ ᱠᱟᱛᱮᱫ ᱱᱚᱣᱟ ᱯᱚᱧᱪᱟᱭᱮᱛ ᱨᱮᱠᱚ ᱡᱚᱫᱚᱜᱼᱟ᱾ ᱢᱟᱱᱮ ᱱᱚᱣᱟ ᱫᱚ ᱯᱚᱧᱪᱟᱭᱮᱛ ᱤᱧ ᱢᱮᱛᱟᱜᱼᱟ᱾ ᱢᱟᱱᱮ ᱞᱟᱹᱭ ᱵᱟᱝ ᱜᱟᱱᱚᱜᱼᱟ ᱥᱮ? ᱢᱟᱱᱮ ᱡᱚᱛᱚ ᱦᱚᱲᱟᱜ ᱜᱮ ᱢᱮᱱᱟᱜ ᱛᱟᱵᱚᱱᱟ ᱯᱟᱞᱮ ᱫᱚ᱾ ᱦᱮᱸ ᱪᱮ? ᱦᱳᱭ, ᱦᱳᱭ᱾ ᱟᱫᱚ ᱪᱮᱫ ᱞᱮᱠᱟ ᱟᱠᱟᱱᱟ? ᱛᱟᱦᱞᱮ ᱯᱨᱚᱵᱞᱮᱢ ᱫᱚ ᱪᱮᱫ ᱠᱟᱱᱟ? ᱯᱨᱚᱵᱞᱮᱢ ᱫᱚ ᱱᱤᱭᱟᱹ ᱠᱟᱱᱟ, ᱟᱞᱮ ᱟᱛᱳ ᱨᱮᱱ ᱜᱚᱜᱚ ᱦᱚᱲ ᱡᱟᱦᱟᱸ ᱟᱛᱳ ᱨᱮ ᱨᱟᱨᱟᱜ ᱠᱚ ᱪᱟᱞᱟᱜ ᱠᱟᱱ ᱛᱟᱦᱮᱸᱫ, ᱚᱸᱰᱮ ᱫᱚ ᱢᱤᱫ ᱦᱚᱲ ᱫᱚ ᱵᱟᱹᱠᱤᱱ ᱜᱚᱡ ᱟᱠᱟᱱᱟ, ᱚᱸᱰᱮ ᱫᱚ ᱵᱟᱨ ᱦᱚᱲ ᱠᱤᱱ ᱜᱚᱡ ᱟᱠᱟᱱᱟ᱾ ᱟᱨ ᱡᱟᱦᱟᱸᱭᱮ ᱤᱫᱤᱭᱮᱫ ᱞᱮ ᱛᱟᱦᱮᱸᱫ, ᱢᱟᱱᱮ ᱟᱫᱚ ᱯᱮ ᱢᱮᱱᱠᱷᱟᱱ, "ᱵᱟᱵᱞᱩ ᱫᱟ, ᱟᱢ ᱫᱚ ᱪᱤᱠᱟᱹᱢ ᱵᱟᱲᱟᱭᱟ?" ᱤᱧ ᱫᱚ ᱱᱤᱭᱟᱹ ᱠᱷᱟᱹᱛᱤᱨ ᱛᱤᱧ ᱵᱟᱲᱟᱭ ᱟᱠᱟᱫ ᱛᱟᱵᱚᱱᱟ, ᱡᱚᱠᱷᱚᱱ ᱵᱟᱹᱧ ᱯᱨᱳᱜᱨᱟᱢᱮᱫ ᱛᱟᱦᱮᱸᱫ, ᱤᱧᱟᱹᱜ ᱫᱚ ᱨᱟᱹᱯᱩᱫ ᱨᱟᱹᱯᱩᱫ ᱚᱱᱟ ᱚᱴᱳ ᱵᱷᱮᱱ ᱛᱟᱦᱮᱸ ᱠᱟᱱ ᱛᱤᱧᱟ, ᱢᱚᱴᱚᱨ ᱵᱷᱮᱱ, ᱚᱱᱟᱧ ᱪᱟᱹᱞᱩᱭᱮᱫ ᱛᱟᱦᱮᱸᱫ᱾ ᱟᱫᱚ ᱱᱮᱛᱟᱨ ᱨᱮᱱ ᱜᱚᱜᱚ ᱛᱟᱠᱚ ᱫᱚ, ᱱᱮᱛᱟᱨ ᱨᱮᱱ ᱵᱟᱹᱦᱩᱲᱤᱭᱟᱹ ᱠᱚᱫᱚ ᱛᱟᱲᱟᱢ ᱛᱮᱫᱚ ᱵᱟᱠᱚ ᱪᱟᱞᱟᱜᱼᱟ, ᱜᱟᱹᱰᱤ ᱛᱮ ᱨᱟᱨᱟᱜ ᱠᱚ ᱪᱟᱞᱟᱜᱼᱟ, ᱥᱟᱺᱜᱤᱧ ᱜᱮᱛᱮ᱾ ᱟᱫᱚ ᱤᱧ ᱠᱚ ᱤᱫᱤ ᱟᱠᱟᱫᱤᱧᱟ ᱚᱸᱰᱮ ᱫᱚ, ᱚᱱᱟ ᱦᱚᱛᱮᱡ ᱛᱤᱧ ᱧᱮᱞ ᱥᱮᱬᱟ ᱟᱠᱟᱫᱟ᱾ ᱟᱫᱚ ᱦᱟᱸᱜ ᱱᱚᱝᱠᱟ ᱟᱠᱟᱱᱟ, ᱩᱱᱤ ᱵᱩᱲᱦᱤ ᱦᱟᱸᱜ ᱮ ᱤᱫᱤ ᱟᱠᱟᱫ ᱠᱚᱣᱟ᱾ ᱟᱫᱚ ᱟᱵᱚ ᱥᱟᱱᱛᱟᱲ ᱠᱩᱞᱦᱤ ᱫᱚ ᱪᱮᱫ ᱞᱮᱠᱟ ᱛᱟᱦᱮᱱᱟ? ᱨᱟᱥᱛᱟ ᱦᱟᱱᱟ ᱫᱷᱟᱨᱮ ᱱᱚᱣᱟ ᱫᱷᱟᱨᱮ ᱚᱲᱟᱜ ᱛᱟᱦᱮᱱᱟ᱾ ᱟᱫᱚ ᱟᱹᱰᱤ ᱫᱤᱱ ᱵᱟᱫᱽ ᱨᱮᱠᱚ ᱪᱟᱞᱟᱜ ᱠᱟᱱᱛᱮ ᱩᱱᱤ ᱵᱩᱲᱦᱤ ᱫᱚ ᱦᱟᱸᱜ ᱚᱲᱟᱜ ᱫᱚ ᱵᱟᱭ ᱫᱤᱥᱟᱹᱭᱮᱫᱟ ᱡᱮ ᱚᱠᱟᱴᱟᱜ ᱚᱲᱟᱜ ᱨᱮᱭ ᱜᱚᱡ ᱟᱠᱟᱱᱟ᱾ ᱟᱨ ᱟᱞᱮ ᱟᱛᱳ ᱨᱮᱱ ᱜᱚᱜᱚ ᱛᱟᱠᱚ ᱫᱚ ᱡᱟᱦᱟᱸ ᱚᱲᱟᱜ ᱨᱮ ᱜᱤᱫᱽᱨᱟᱹᱭ ᱜᱚᱡ ᱟᱠᱟᱱ, ᱚᱸᱰᱮ ᱨᱟᱨᱟᱜ ᱠᱚ ᱪᱟᱞᱟᱜ ᱠᱟᱱᱟ᱾ ᱟᱨ ᱨᱟᱥᱛᱟ ᱱᱚᱣᱟ ᱫᱷᱟᱨᱮ ᱨᱮᱫᱚ ᱜᱤᱫᱽᱨᱟᱹᱭ ᱜᱚᱡ ᱟᱠᱟᱱᱟ ᱱᱚᱣᱟᱴᱟᱜ ᱚᱲᱟᱜ ᱨᱮᱫᱚ, ᱟᱨ ᱨᱟᱥᱛᱟ ᱞᱮᱸᱜᱟ ᱫᱷᱟᱨᱮ ᱚᱲᱟᱜ ᱨᱮᱫᱚ ᱦᱟᱲᱟᱢᱮ ᱜᱚᱡ ᱟᱠᱟᱱᱟ᱾ ᱟᱫᱚ ᱩᱱᱤ ᱵᱩᱲᱦᱤ ᱡᱟᱦᱟᱸᱭᱮ ᱤᱫᱤᱭᱮᱫ ᱞᱮᱭᱟ, ᱩᱱᱤ ᱫᱚ ᱚᱲᱟᱜ ᱫᱚ ᱵᱟᱭ ᱫᱤᱥᱟᱹᱭᱮᱫᱟ, ᱥᱟᱺᱜᱤᱧ ᱧᱚᱜ ᱜᱮᱭᱟ᱾ ᱟᱫᱚ ᱵᱩᱲᱦᱤ ᱦᱚᱲᱟᱜ ᱵᱩᱫᱽᱫᱷᱤ ᱫᱚ ᱵᱩᱲᱦᱤ ᱞᱮᱠᱟᱜᱮ, ᱢᱮᱱᱫᱟᱭ, "ᱡᱟᱦᱟᱸ ᱚᱲᱟᱜ ᱨᱮᱜᱮ ᱦᱟᱸᱜ ᱠᱟᱹᱣᱢᱟᱹᱣ ᱠᱚ ᱨᱟᱜᱟ, ᱚᱸᱰᱮ ᱜᱮᱵᱚᱱ ᱵᱚᱞᱚᱭᱮᱱ ᱜᱮ᱾" ᱟᱨ ᱵᱩᱲᱦᱤ ᱫᱚ ᱵᱟᱭ ᱵᱟᱲᱟᱭᱟ ᱵᱟᱨ ᱦᱚᱲ ᱠᱚ ᱜᱚᱡ ᱟᱠᱟᱱ ᱫᱚ᱾ ᱟᱫᱚ ᱪᱚᱞᱚ, ᱟᱨ ᱟᱞᱮ ᱦᱚᱸ ᱵᱟᱭ ᱞᱟᱹᱭ ᱟᱞᱮ ᱠᱟᱱᱟ ᱡᱮ ᱤᱧ ᱫᱚ ᱚᱲᱟᱜ ᱠᱚᱫᱚ ᱵᱟᱹᱧ ᱫᱤᱥᱟᱹᱭᱮᱫᱟ᱾ ᱟᱞᱮ ᱦᱚᱸᱞᱮ, ᱤᱧ ᱦᱚᱸ ᱢᱚᱴᱚᱨ ᱵᱷᱮᱱ ᱵᱷᱚᱰᱚ ᱵᱷᱚᱰᱚᱧ ᱞᱟᱜᱟ ᱤᱫᱤ ᱟᱠᱟᱫᱟ᱾ ᱠᱩᱞᱦᱤ ᱢᱩᱪᱟᱹᱫ ᱞᱮ ᱛᱤᱭᱳᱜ ᱟᱠᱟᱫᱟ᱾ ᱟᱫᱚᱭ ᱢᱮᱛᱟ ᱠᱚ ᱠᱟᱱᱟ, "ᱢᱟᱱᱟ, ᱱᱤᱛᱚᱜ ᱫᱚ ᱯᱟᱴᱷᱮ ᱠᱚ ᱠᱮᱴᱮᱡ ᱯᱮ, ᱵᱤᱫᱷᱩᱣᱟᱹ ᱥᱮᱴᱮᱨ ᱠᱮᱫᱟ ᱵᱚᱱ᱾" ᱟᱫᱚ ᱡᱮ ᱡᱟᱨ ᱠᱚ ᱠᱮᱴᱮᱡ ᱟᱠᱟᱜᱼᱟ ᱦᱟᱸᱜ᱾ ᱟᱫᱚ ᱞᱮ ᱛᱟᱲᱟᱢ ᱛᱟᱲᱟᱢ ᱛᱮᱞᱮ ᱪᱟᱞᱟᱣ ᱟᱠᱟᱱᱟ᱾ ᱟᱫᱚ ᱦᱟᱲᱟᱢ ᱛᱟᱠᱚ ᱥᱮᱫ ᱨᱮᱱ ᱯᱮᱲᱟ ᱫᱚ ᱢᱟᱲᱟᱝ ᱨᱮᱠᱚ ᱦᱮᱡ ᱟᱠᱟᱱᱟ᱾ ᱚᱱᱟ ᱦᱚᱛᱮᱡ ᱛᱮ ᱚᱸᱰᱮ ᱫᱚ ᱫᱚᱢᱮ ᱠᱟᱹᱣᱢᱟᱹᱣ ᱠᱚ ᱨᱟᱜ ᱮᱫᱟ᱾ ᱩᱱᱤ ᱵᱩᱲᱦᱤ ᱦᱚᱸᱭ ᱢᱮᱱᱫᱟ, "ᱯᱟᱪᱮᱫ ᱱᱚᱣᱟᱴᱟᱜ ᱚᱲᱟᱜ ᱠᱟᱱ ᱜᱮᱭᱟ᱾" ᱟᱱᱫᱟᱡᱽ ᱛᱮᱭ ᱞᱟᱹᱭ ᱜᱚᱫ ᱠᱮᱫᱟ, "ᱮᱱᱟ ᱢᱟᱱᱟ ᱮᱦᱚᱵ ᱯᱮ, ᱵᱤᱫᱷᱩᱣᱟᱹ ᱞᱟᱦᱟᱨᱮ ᱯᱮᱲᱟ ᱠᱚ ᱦᱮᱡ ᱟᱠᱟᱱ ᱫᱚ᱾" ᱟᱫᱚ ᱠᱟᱛᱷᱟ ᱫᱚ ᱦᱟᱸᱜ ᱵᱟᱝ ᱢᱮᱥᱟᱜ ᱠᱟᱱᱟ᱾ ᱜᱚᱜᱚ ᱛᱟᱠᱚ ᱫᱚ ᱨᱟᱜ ᱨᱟᱜ ᱛᱮᱠᱚ ᱵᱟᱠᱷᱮᱲᱟ ᱛᱚ, ᱚᱱᱟ ᱵᱟᱠᱷᱮᱲ ᱫᱚ ᱵᱟᱝ ᱢᱮᱥᱟᱜ ᱠᱟᱱᱟ᱾ ᱜᱚᱜᱚ ᱛᱟᱠᱚ ᱫᱚ ᱟᱞᱮ ᱥᱮᱫ ᱨᱮᱱ ᱫᱚ ᱪᱮᱫ ᱞᱮᱠᱟ ᱠᱚ ᱮᱦᱚᱵ ᱠᱮᱫᱟ? ᱵᱟᱵᱟ ᱜᱚ, ᱦᱩᱰᱤᱧ ᱵᱟᱹᱵᱩ ᱜᱤᱫᱽᱨᱟᱹᱭ ᱜᱚᱡ ᱟᱠᱟᱱ ᱛᱮ ᱪᱮᱫ ᱞᱮᱠᱟ ᱠᱚ ᱨᱟᱜ ᱮᱫᱟ? ᱭᱟ ᱵᱟᱹᱵᱩᱭᱟ, ᱪᱮᱫᱟᱜ ᱵᱟᱹᱵᱩᱭᱟᱢ ᱵᱟᱹᱜᱤᱭᱟᱫ ᱞᱮᱭᱟ? ᱭᱟ, ᱮᱭ, ᱨᱟᱹᱥᱠᱟᱹᱜ ᱠᱟᱱᱟ ᱯᱮ ᱵᱟᱭᱟ? ᱭᱟ ᱵᱟᱹᱵᱩ, ᱵᱮᱥ ᱠᱚᱡ ᱛᱚ ᱧᱮᱞ ᱦᱚᱸ ᱵᱟᱞᱮ ᱧᱮᱞ ᱞᱮᱫ ᱢᱮᱭᱟ᱾ ᱡᱟᱦᱟᱸᱭ ᱦᱟᱱᱛᱮ ᱨᱮᱱ ᱯᱮᱲᱟ ᱠᱚ ᱦᱮᱡ ᱟᱠᱟᱱᱟ, ᱩᱱᱠᱩ ᱫᱚ ᱪᱮᱫ? ᱩᱱᱠᱩ ᱫᱚ ᱦᱟᱲᱟᱢ ᱠᱚ ᱨᱟᱜ ᱟᱭ ᱠᱟᱱᱟ᱾ ᱟᱞᱮ ᱨᱮᱱ ᱫᱚ ᱦᱤᱲᱤᱧ ᱛᱮᱠᱚ ᱵᱚᱞᱚ ᱟᱠᱟᱱᱟ᱾ ᱦᱟᱱᱠᱩ ᱫᱚ ᱪᱮᱫ ᱠᱚ ᱨᱟᱜ ᱮᱫᱟ? ᱭᱟ ᱦᱟᱲᱟᱢ, ᱪᱮᱫᱟᱜ ᱦᱟᱲᱟᱢᱮᱢ ᱵᱟᱹᱜᱤᱭᱟᱫᱮᱭᱟ? ᱱᱩᱭ ᱵᱩᱲᱦᱤ ᱫᱚ ᱚᱠᱚᱭᱮ ᱧᱮᱞᱮᱭᱟ? ᱱᱚᱜᱼᱚ ᱱᱚᱝᱠᱟ ᱫᱚᱢᱮ ᱠᱟᱛᱷᱟ ᱠᱟᱛᱷᱟ ᱠᱟᱛᱮ ᱠᱚ ᱨᱟᱜ ᱮᱫᱟ᱾ ᱟᱫᱚ ᱟᱞᱮ ᱨᱮᱱ ᱢᱤᱫᱴᱮᱱ ᱜᱚᱜᱚ ᱦᱚᱲ ᱫᱚ ᱚᱠᱟ ᱞᱮᱠᱟ ᱪᱚᱭ ᱵᱩᱡᱷᱟᱹᱣ ᱠᱮᱫᱟ, "ᱮ ᱵᱤᱫᱷᱩᱣᱟᱹ, ᱱᱚᱰᱮ ᱢᱟᱱᱟ ᱦᱟᱲᱟᱢ ᱠᱚ ᱨᱟᱜ ᱟᱭ ᱠᱟᱱ᱾" ᱟᱫᱚᱭ ᱢᱮᱛᱟ ᱠᱚ ᱠᱟᱱᱟ, "ᱮᱱᱟ, ᱮᱴᱟᱜ ᱚᱲᱟᱜ ᱨᱮᱫᱚ ᱵᱟᱵᱚᱱ ᱦᱮᱡ ᱟᱠᱟᱱᱟ ᱛᱚ, ᱦᱟᱲᱟᱢ ᱠᱚ ᱨᱟᱜ ᱟᱭ ᱠᱟᱱ ᱫᱚ?" ᱢᱮᱱᱫᱟ, "ᱵᱟᱝ ᱠᱟᱱᱟ, ᱱᱚᱣᱟᱴᱟᱜ ᱠᱟᱱ ᱜᱮᱭᱟ, ᱨᱟᱜ ᱯᱮ, ᱨᱟᱜ ᱯᱮ᱾" ᱟᱨ ᱮᱴᱟᱜ ᱚᱲᱟᱜ ᱨᱮᱜᱮ ᱠᱚ ᱵᱚᱞᱚ ᱟᱠᱟᱱᱟ᱾ ᱟᱨᱚ ᱨᱟᱨᱟᱜ ᱠᱚ ᱞᱟᱜᱟᱣ ᱠᱟᱱᱟ, ᱪᱮᱫ ᱠᱚᱪᱚ ᱠᱚ ᱵᱟᱠᱷᱮᱲ ᱮᱫᱟ᱾ ᱜᱚᱜᱚ ᱛᱟᱠᱚᱣᱟᱜ ᱫᱚ ᱵᱟᱠᱷᱮᱲ ᱵᱟᱠᱷᱮᱲ ᱨᱟᱜ, "ᱮ ᱵᱟᱹᱵᱩ, ᱦᱟᱨᱟ ᱞᱮᱱᱠᱷᱟᱱ ᱞᱮ ᱵᱟᱹᱦᱩ ᱟᱢ ᱠᱮᱭᱟ᱾" ᱢᱟᱱᱮ ᱩᱱᱤ ᱜᱚᱡ ᱟᱠᱟᱱᱟ, ᱵᱟᱹᱦᱩ ᱨᱮᱱᱟᱜ ᱠᱚ ᱪᱤᱱᱛᱟᱹᱭᱮᱫᱟ᱾ ᱢᱟᱱᱮ ᱚᱠᱟ ᱞᱮᱵᱮᱞ ᱨᱮ ᱨᱟᱜ ᱪᱟᱞᱟᱜ ᱠᱟᱱᱟ ᱩᱱ ᱥᱚᱢᱚᱭ ᱫᱚ᱾ ᱟᱫᱚ ᱡᱟᱦᱟᱸᱭ ᱵᱩᱲᱦᱤ ᱨᱮᱱ ᱦᱟᱲᱟᱢᱮ ᱜᱚᱡ ᱟᱠᱟᱱᱟ, ᱡᱟᱦᱟᱸᱭ ᱵᱩᱲᱦᱤ ᱨᱮᱱ ᱦᱟᱲᱟᱢᱮ ᱜᱚᱡ ᱟᱠᱟᱱᱟ, ᱩᱱᱤ ᱵᱩᱲᱦᱤ ᱫᱚᱭ ᱵᱩᱡᱷᱟᱹᱣ ᱠᱮᱫᱟ, ᱵᱟᱠᱷᱮᱲ ᱵᱟᱠᱷᱮᱲ ᱛᱮᱠᱚ ᱨᱟᱜ ᱮᱫ ᱛᱮ, ᱚᱱᱟ ᱩᱱᱤ ᱫᱚᱭ ᱢᱮᱱᱫᱟ, "ᱚ ᱵᱤᱫᱷᱩᱣᱟᱹ, ᱱᱩᱠᱩ ᱫᱚ ᱱᱟ ᱮᱴᱟᱜ ᱚᱲᱟᱜ ᱨᱮ ᱦᱮᱡ ᱠᱟᱛᱮ ᱠᱚ ᱨᱟᱨᱟᱜ ᱠᱟᱱᱟ᱾" ᱟᱫᱚ ᱩᱱᱤ ᱵᱩᱲᱦᱤ ᱦᱚᱸᱭ ᱚᱱᱠᱟᱱᱟ, ᱵᱟᱭ ᱢᱮᱛᱟ ᱠᱚ ᱠᱟᱱᱟ ᱡᱮ, "ᱮ ᱜᱚ, ᱚᱠᱟᱨᱮᱱ ᱠᱟᱱ ᱪᱚᱯᱮ, ᱟᱞᱚᱯᱮ ᱨᱟᱜᱟ, ᱦᱟᱸᱰᱮ ᱪᱟᱞᱟᱜ ᱯᱮ, ᱦᱟᱱᱟᱴᱟᱜ ᱚᱲᱟᱜ ᱠᱟᱱᱟ᱾" ᱚᱱᱟ ᱫᱚ ᱵᱟᱭ ᱢᱮᱛᱟ ᱠᱚ ᱠᱟᱱᱟ᱾ ᱩᱱᱤ ᱵᱩᱲᱦᱤ ᱟᱵᱟᱨ ᱨᱟᱜ ᱨᱟᱜ ᱛᱮᱭ ᱞᱟᱜᱟᱭᱮᱫ ᱠᱚᱣᱟ᱾ ᱪᱮᱫ ᱞᱮᱠᱟ ᱨᱟᱜ ᱨᱟᱜ ᱛᱮᱫᱚᱭ ᱞᱟᱜᱟᱭᱮᱫ ᱠᱚᱣᱟ? ᱩᱱᱤ ᱵᱩᱲᱦᱤ ᱮᱦᱚᱵ ᱟᱠᱟᱫᱟ, "ᱭᱟ ᱜᱚᱜᱚ ᱛᱟᱠᱚ, ᱚᱠᱟᱨᱮᱱ ᱠᱟᱱ ᱪᱚᱯᱮ? ᱱᱚᱰᱮ ᱫᱚ ᱟᱞᱚᱯᱮ ᱨᱟᱜᱟ, ᱱᱚᱰᱮ ᱫᱚ ᱦᱟᱲᱟᱢᱮ ᱜᱚᱡ ᱟᱠᱟᱱᱟ᱾ ᱟᱯᱮ ᱫᱚ ᱦᱟᱱᱟ ᱫᱷᱟᱨᱮ ᱚᱲᱟᱜ ᱨᱮ ᱪᱟᱞᱟᱜ ᱯᱮ, ᱚᱸᱰᱮ ᱨᱟᱜᱽ ᱯᱮ, ᱟᱞᱚ ᱜᱮᱯᱮ ᱨᱟᱜᱟ ᱱᱚᱰᱮ ᱫᱚ ᱱᱟ᱾" ᱱᱚᱜᱼᱚ ᱱᱚᱝᱠᱟ᱾ ᱟᱫᱚ ᱟᱞᱮ ᱨᱮᱱ ᱫᱚᱠᱚ ᱵᱩᱡᱷᱟᱹᱣ ᱠᱟᱜᱼᱟ, ᱮᱴᱟᱜ ᱚᱲᱟᱜ ᱨᱮᱵᱚᱱ ᱦᱮᱡ ᱟᱠᱟᱱᱟ᱾ ᱟᱫᱚ ᱪᱮᱫ ᱠᱚ ᱢᱮᱱᱫᱟ? ᱜᱩᱛᱩᱜ ᱠᱟᱱᱟ ᱠᱚ, "ᱫᱟᱹᱲ ᱯᱮ ᱵᱤᱫᱷᱩᱣᱟᱹ, ᱫᱟᱹᱲ ᱯᱮ, ᱫᱟᱹᱲ ᱯᱮ ᱱᱟ, ᱫᱟᱹᱲ ᱯᱮ᱾" ᱮᱠᱫᱚᱢ ᱚᱱᱟ ᱯᱟᱴᱷᱮ ᱠᱚᱠᱚ ᱠᱮᱴᱮᱡ ᱠᱮᱫ ᱛᱮ ᱮᱠᱫᱚᱢ ᱦᱟᱱᱛᱮ ᱵᱟᱲᱜᱮ ᱞᱟᱛᱟᱨ ᱨᱮᱠᱚ ᱦᱮᱡ ᱟᱠᱟᱱᱟ᱾ ᱱᱚᱛᱮ ᱨᱮ ᱦᱮᱡ ᱠᱟᱛᱮ ᱫᱚᱠᱚ ᱮᱠᱫᱚᱢ ᱠᱚ ᱡᱟᱣᱨᱟ ᱟᱠᱟᱱᱟ ᱢᱤᱫ ᱴᱷᱮᱡ᱾ ᱟᱫᱚ ᱵᱟᱲᱜᱮ ᱞᱟᱛᱟᱨ ᱨᱮ ᱥᱮᱱ ᱠᱟᱛᱮ ᱫᱚ ᱚᱠᱟ ᱨᱮᱠᱚ ᱨᱟᱜᱟ, ᱚᱱᱛᱮ ᱨᱮᱢᱟ ᱫᱚᱢᱮ ᱞᱟᱸᱫᱟ ᱠᱚ ᱞᱟᱜᱟᱣ ᱟᱠᱟᱱ᱾ ᱢᱮᱱ ᱫᱟᱠᱚ, "ᱵᱟᱨᱚ ᱵᱤᱫᱷᱣᱟᱹ ᱵᱩᱲᱦᱤ ᱠᱟᱱᱟᱭ, ᱵᱟᱭ ᱵᱟᱲᱟᱭᱟ ᱵᱮᱥ ᱠᱚᱡ ᱛᱟ ᱱᱚᱰᱮᱭ ᱟᱹᱜᱩ ᱟᱠᱟᱫ ᱞᱮᱭᱟᱢ, ᱪᱚᱞᱚ ᱦᱟᱸᱜ ᱥᱮᱱᱚᱜ ᱥᱚᱢᱚᱭ ᱞᱮ ᱵᱩᱡᱷᱟᱹᱣ ᱦᱚᱪᱚᱭᱮᱫ ᱢᱮᱭᱟ᱾" ᱵᱩᱲᱦᱤ ᱫᱚ ᱢᱚᱱᱮ ᱢᱚᱱᱮ ᱛᱮᱭ ᱢᱮᱱᱫᱟ, "ᱫᱚᱢᱮ ᱦᱟᱸᱜ ᱠᱚ ᱮᱜᱮᱨᱤᱧᱟ ᱱᱤᱛᱚᱜ ᱫᱚ, ᱮ ᱵᱟᱵᱟ ᱨᱮ᱾" ᱟᱫᱚᱭ ᱢᱮᱱᱫᱟ, "ᱮᱱᱟ, ᱵᱟᱹᱧ ᱧᱮᱞ ᱞᱮᱫᱟ ᱛᱮ᱾" "ᱵᱟᱢ ᱧᱮᱞ ᱞᱮᱫᱟ ᱛᱚ ᱵᱤᱫᱷᱣᱟᱹ ᱵᱟᱢ ᱞᱟᱹᱭᱟ? ᱮᱴᱟᱜ ᱚᱲᱟᱜ ᱨᱮᱢ ᱨᱟᱜ ᱦᱚᱪᱚ ᱠᱮᱫ ᱞᱮᱭᱟ᱾ ᱟᱢ ᱫᱚ ᱪᱚᱞᱚ ᱛᱟᱦᱞᱮ ᱱᱤᱛᱚᱜ ᱫᱚ ᱦᱟᱱᱟᱴᱟᱜ ᱚᱲᱟᱜ ᱨᱮᱜᱮ ᱵᱚᱱ ᱨᱟᱜᱟ᱾" ᱟᱨᱚ ᱜᱤᱫᱽᱨᱟᱹᱣᱟᱜ ᱚᱲᱟᱜ ᱨᱮ ᱨᱟᱨᱟᱜ ᱠᱚ ᱪᱟᱞᱟᱣ ᱟᱠᱟᱱᱟ, ᱚᱸᱰᱮ ᱦᱚᱸ ᱯᱨᱚᱵᱞᱮᱢ ᱢᱮᱱᱟᱜᱼᱟ᱾ ᱯᱨᱚᱵᱞᱮᱢ ᱜᱮ ᱵᱟᱝ ᱪᱟᱵᱟᱜ ᱠᱟᱱ ᱛᱟᱠᱚᱣᱟ᱾ ᱟᱫᱚ ᱚᱸᱰᱮ ᱫᱚ ᱪᱮᱫ ᱯᱨᱚᱵᱞᱮᱢ ᱟᱠᱟᱱᱟ? ᱧᱮᱞ ᱯᱮ, ᱡᱟᱦᱟᱸᱭ ᱡᱩᱫᱤ ᱡᱟᱦᱟᱸ ᱛᱮ ᱨᱟᱨᱟᱜ ᱠᱚ ᱪᱟᱞᱟᱜᱼᱟ, ᱡᱟᱦᱟᱸᱭ ᱟᱯᱱᱟᱨ ᱯᱮᱲᱟ ᱠᱟᱱᱟ ᱠᱚ, ᱩᱱᱠᱩ ᱫᱚ ᱞᱟᱦᱟ ᱨᱮᱠᱚ ᱛᱟᱦᱮᱱᱟ, ᱥᱩᱨ ᱧᱚᱜ ᱨᱮ᱾ ᱡᱟᱦᱟᱸᱭ ᱜᱚᱲᱚ ᱠᱚ, ᱩᱱᱠᱩ ᱫᱚ ᱛᱟᱭᱚᱢ ᱨᱮᱠᱚ ᱛᱟᱦᱮᱱᱟ᱾ ᱟᱫᱚ ᱦᱟᱸᱰᱮ ᱦᱚᱸ ᱚᱱᱠᱟ ᱠᱚ ᱨᱟᱜ ᱮᱫᱟ, ᱡᱮ ᱡᱟᱨ᱾ ᱵᱩᱲᱦᱤ ᱫᱚ ᱪᱮᱫ ᱞᱮᱠᱟᱭ ᱨᱟᱜ ᱮᱫᱟ? "ᱮᱭᱟ ᱵᱟᱹᱵᱩᱭᱟ, ᱤᱧ ᱢᱟ ᱮᱴᱟᱜ ᱚᱲᱟᱜ ᱤᱧ ᱤᱫᱤ ᱠᱮᱫ ᱠᱚ, ᱛᱤᱱᱟᱹᱜ ᱪᱚ ᱦᱟᱸᱜ ᱠᱚ ᱮᱜᱮᱨᱤᱧᱟ ᱭᱟ, ᱦᱮᱸᱫᱟᱭᱟᱧ ᱵᱩᱲᱦᱤ ᱜᱮᱛᱮ ᱵᱟᱹᱧ ᱫᱤᱥᱟᱹ ᱞᱮᱫᱟ᱾" ᱟᱪᱪᱷᱟ, ᱛᱟᱭᱚᱢ ᱨᱮᱱ ᱦᱚᱸ ᱚᱱᱠᱟ ᱠᱚ ᱨᱟᱜ, ᱦᱮᱸ ᱪᱮ? ᱟᱫᱚ ᱚᱱᱮ ᱡᱮ ᱢᱟᱲᱟᱝ ᱨᱤᱧ ᱞᱟᱹᱭ ᱞᱮᱫ ᱛᱟᱵᱚᱱ, ᱠᱤᱪᱷᱩ ᱠᱤᱪᱷᱩ ᱜᱚᱜᱚ ᱛᱟᱠᱚᱣᱟᱜ ᱫᱚ ᱢᱮᱫ ᱫᱟᱜ ᱥᱚᱸᱜᱮ ᱥᱩᱱᱩᱡ ᱫᱚ ᱢᱮᱥᱟᱜ ᱜᱮᱭᱟ᱾ ᱟᱫᱚ ᱱᱚᱰᱮ ᱩᱱᱤ ᱵᱩᱲᱦᱤᱭᱟᱜ ᱜᱮ ᱚᱱᱟ ᱫᱚ ᱢᱮᱥᱟᱭᱮᱱ ᱛᱟᱭᱟ᱾ ᱟᱫᱚ ᱩᱱᱤ ᱵᱩᱲᱦᱤ ᱫᱚᱭ ᱪᱤᱠᱟᱹ ᱠᱮᱫᱟ? ᱦᱤᱲᱤᱧ ᱛᱮ ᱚᱱᱟ ᱥᱩᱱᱩᱡ ᱫᱚ ᱱᱚᱝᱠᱟᱭ ᱥᱟᱵ ᱠᱮᱫ ᱛᱮ ᱱᱚᱰᱮ ᱯᱚᱧᱪᱟᱭᱮᱛ ᱨᱮᱫᱚ ᱵᱟᱭ ᱡᱚᱫ ᱞᱮᱱᱟ᱾ ᱩᱱᱤ ᱫᱚᱭ ᱪᱤᱠᱟᱹ ᱠᱮᱫᱟ? ᱛᱟᱭᱚᱢ ᱥᱮᱫ ᱤᱨᱪᱤ ᱜᱚᱫ ᱠᱟᱫᱟ᱾ ᱟᱫᱚ ᱛᱟᱭᱚᱢ ᱨᱮ ᱡᱮ ᱡᱟᱦᱟᱸᱭ ᱜᱚᱲᱚ ᱠᱚ ᱪᱟᱞᱟᱣ ᱟᱠᱟᱱ ᱛᱟᱦᱮᱸᱫ, ᱢᱤᱫᱴᱮᱱ ᱵᱟᱹᱦᱩ ᱠᱩᱲᱤ ᱫᱚ ᱮᱱᱮ ᱜᱮ ᱨᱟᱜ ᱮ ᱮᱦᱚᱵ ᱟᱠᱟᱫᱟ, "ᱮ ᱵᱟᱹᱵᱩ ᱭᱟ!" ᱱᱚᱝᱠᱟᱭ ᱪᱟᱦᱟᱵ ᱟᱠᱟᱫ, ᱤᱱᱟᱹ ᱥᱚᱢᱚᱭ ᱜᱮ ᱵᱩᱲᱦᱤ ᱢᱟᱢ ᱤᱨᱪᱤ ᱠᱮᱫ, ᱥᱩᱱᱩᱡ ᱢᱟ ᱢᱚᱪᱟᱨᱮ ᱵᱚᱞᱚᱭᱮᱱ᱾ ᱦᱟᱹᱱᱤᱭᱟᱜ ᱢᱚᱪᱟᱨᱮ ᱵᱚᱞᱚ ᱟᱠᱟᱱᱟ ᱮᱠᱫᱚᱢ᱾ ᱦᱚᱸ, ᱟᱫᱚ ᱦᱟᱹᱱᱤᱭᱟᱜ ᱢᱚᱪᱟᱨᱮ ᱵᱚᱞᱚ ᱟᱠᱟᱱ ᱠᱷᱟᱱ ᱩᱱᱤ ᱦᱚᱸ ᱠᱷᱟᱨᱟ ᱠᱷᱟᱨᱟᱭ ᱵᱩᱡᱷᱟᱹᱣ ᱟᱠᱟᱫᱼᱟ, ᱦᱮᱸ ᱪᱮ? ᱩᱱᱤ ᱦᱚᱸ ᱨᱟᱜ ᱨᱟᱜ, ᱟᱫᱚ ᱧᱮᱞ ᱯᱮ, ᱵᱟᱝ ᱫᱚ ᱠᱚᱢᱮᱰᱤ ᱜᱮ ᱚᱱᱠᱟᱱ ᱜᱮ, ᱵᱟᱝ ᱫᱚ ᱪᱮᱫ, ᱩᱱᱤ ᱦᱚᱸ ᱨᱟᱜ ᱨᱟᱜ ᱛᱮ ᱟᱫᱚᱭ ᱮᱜᱮᱨ ᱮᱫᱟ, ᱜᱤᱫᱽᱨᱟᱹ ᱫᱚ ᱵᱟᱭ ᱨᱟᱜ ᱟᱭ ᱠᱟᱱᱟ᱾ ᱟᱫᱚ ᱪᱮᱫ ᱮ ᱨᱟᱜ ᱮᱫᱟ ᱱᱩᱭ ᱫᱚ? "ᱚᱠᱚᱭᱴᱟᱜ ᱵᱟᱨᱚ ᱵᱤᱫᱩᱣᱟᱹ ᱱᱟ ᱢᱚᱪᱟ ᱨᱮ ᱯᱮ ᱥᱩᱱᱩᱡ ᱟᱹᱫᱤᱧᱟ?" ᱢᱮᱱᱫᱟ, "ᱦᱮᱸᱫᱟ ᱵᱤᱫᱩᱣᱟᱹ, ᱟᱢᱟᱜ ᱫᱚ ᱯᱚᱧᱪᱟᱭᱮᱛ ᱫᱚ ᱛᱟᱦᱮᱸ ᱠᱟᱱᱟ ᱥᱮ ᱵᱟᱝ?" ᱢᱮᱱᱫᱟ, "ᱨᱳᱜᱟ ᱪᱚᱫᱟ ᱠᱟᱱᱟᱭᱮᱢ᱾" ᱟᱪᱪᱷᱟ, ᱤᱱᱟᱹᱜ ᱜᱤᱧ ᱮᱢᱟ ᱯᱮᱭᱟ, ᱟᱨ ᱵᱟᱠᱷᱟᱱ ᱵᱟᱯᱮ ᱥᱟᱦᱟᱣ ᱫᱟᱲᱮᱭᱟᱜᱼᱟ᱾ ᱮᱠᱫᱚᱢ ᱱᱚᱛᱮ ᱜᱚᱜᱚ ᱛᱟᱠᱚ, ᱱᱩᱠᱩ ᱵᱩᱰᱤ ᱜᱚ ᱛᱟᱠᱚᱣᱟᱜ ᱚᱵᱚᱥᱛᱟ ᱠᱷᱟᱨᱟᱯ ᱪᱟᱵᱟᱭᱮᱱᱟ ᱱᱤᱛᱚᱜ᱾